ᱚᱱᱠᱟᱜᱮ ᱱᱚᱣᱟ ᱟᱛᱳ ᱨᱮ ᱦᱟᱹᱴᱤᱧ ᱟᱠᱟᱱᱟ ᱫᱷᱚᱨᱚᱢ ᱛᱮ, ᱦᱟᱹᱴᱤᱧ ᱟᱠᱟᱱᱟ ᱵᱚᱸᱜᱟ ᱵᱩᱨᱩ ᱛᱮ᱾ ᱚᱠᱟ ᱞᱮᱠᱟ ᱥᱟᱱᱛᱟᱲ ᱥᱟᱶᱛᱟ ᱨᱮᱱ ᱵᱚᱸᱜᱟ ᱢᱤᱫ ᱥᱮᱫ ᱨᱮ, ᱟᱨᱚ ᱱᱩᱠᱩ ᱫᱤᱠᱩ ᱵᱚᱸᱜᱟ, ᱪᱷᱟᱹᱛᱤᱠ ᱵᱚᱸᱜᱟ, ᱢᱮᱱᱫᱚ ᱦᱤᱱᱫᱩ ᱠᱚᱨᱮᱱ ᱵᱚᱸᱜᱟ ᱢᱤᱫ ᱥᱮᱫ ᱨᱮ, ᱡᱟᱦᱟᱸ ᱫᱚᱠᱚ ᱧᱩᱛᱩᱢ ᱠᱟᱣᱫᱮᱭᱟ ᱵᱟᱝᱢᱟ ᱟᱨᱚ ᱵᱚᱜᱟ ᱵᱚᱸᱜᱟ, ᱡᱟᱦᱟᱸ ᱫᱚ ᱦᱩᱭᱩᱜ ᱠᱟᱱᱟ ᱦᱤᱱᱫᱩ ᱠᱚᱨᱮᱱ ᱢᱚᱱᱥᱟ ᱵᱚᱸᱜᱟ᱾ ᱛᱚ ᱥᱟᱱᱛᱟᱲ ᱥᱟᱶᱛᱟ ᱨᱮᱱᱟᱜ ᱱᱚᱣᱟ ᱦᱚᱨᱤᱦᱚᱨᱟ ᱟᱛᱳ ᱨᱮᱱᱟᱜ ᱱᱚᱣᱟ ᱫᱩᱠᱷᱟᱹᱞᱤ ᱠᱷᱚᱵᱚᱨ ᱜᱨᱟᱣᱩᱱᱰ ᱡᱤᱨᱳ ᱠᱷᱚᱱ ᱜᱮᱞᱤᱧ ᱥᱚᱫᱚᱨᱮᱜᱼᱟ᱾ ᱴᱤᱵᱷᱤ ᱫᱤᱥᱚᱢ ᱥᱟᱶᱛᱮ ᱱᱩᱭ ᱥᱟᱶᱛᱟ ᱮᱵᱷᱮᱱ᱾ ᱫᱤᱥᱚᱢ ᱡᱟᱠᱟᱛ ᱨᱮᱱ ᱥᱟᱱᱟᱢ ᱠᱷᱮᱨᱣᱟᱞ ᱵᱚᱭᱦᱟ ᱵᱚᱦᱤᱱ ᱠᱚ ᱥᱟᱹᱜᱩᱱ ᱟᱛᱟᱝ ᱫᱟᱨᱟᱢ ᱴᱤᱵᱷᱤ ᱫᱤᱥᱚᱢ ᱨᱮ, ᱟᱨ ᱡᱟᱣ ᱫᱤᱱ ᱞᱮᱠᱟᱜᱮ ᱤᱧ ᱟᱯᱮ ᱥᱟᱶᱛᱮ ᱦᱮᱨᱮᱞ ᱦᱮᱢᱵᱨᱚᱢ᱾ ᱛᱚ ᱥᱟᱱᱟᱢ ᱫᱤᱥᱚᱢ ᱦᱚᱲ ᱠᱚᱜᱮ ᱱᱚᱣᱟ ᱥᱟᱶᱛᱟ ᱮᱵᱷᱮᱱ ᱤᱭᱩᱴᱩᱵᱽ ᱪᱮᱱᱮᱞ ᱯᱟᱦᱴᱟ ᱥᱮᱱ ᱠᱷᱚᱱ ᱟᱹᱰᱤ ᱟᱭᱢᱟ ᱜᱩᱱ ᱢᱟᱱᱟᱣ ᱥᱟᱨᱦᱟᱣ ᱥᱟᱶᱛᱮ ᱞᱟᱥᱟᱲᱦᱮᱫ ᱡᱚᱦᱟᱨ ᱤᱧ ᱪᱟᱞ ᱟᱵᱚᱱ ᱠᱟᱱᱟ᱾ ᱥᱟᱶᱛᱮ ᱢᱤᱱᱟᱹᱧᱟ ᱤᱧ ᱨᱟᱢᱞᱟᱞ ᱢᱟᱱᱰᱤ ᱟᱨ ᱟᱵᱚᱨᱮᱱ ᱫᱟᱫᱟ ᱡᱟᱦᱟᱸᱭ ᱦᱮᱨᱮᱞ ᱦᱮᱢᱵᱨᱚᱢ ᱱᱚᱣᱟ ᱴᱤᱵᱷᱤ ᱫᱤᱥᱚᱢ ᱯᱟᱦᱴᱟ ᱥᱮᱱ ᱠᱷᱚᱱ᱾ ᱫᱤᱥᱚᱢ ᱦᱚᱲ ᱯᱮ ᱵᱟᱲᱟᱭ ᱛᱟᱵᱚᱱ ᱜᱮᱭᱟ, ᱯᱚᱪᱷᱤᱢ ᱵᱟᱝᱞᱟ ᱯᱚᱱᱚᱛ ᱨᱮᱭᱟᱜ ᱵᱤᱨᱵᱷᱩᱢ ᱡᱮᱞᱟ ᱨᱮᱭᱟᱜ ᱢᱚᱭᱩᱨᱮᱥᱥᱚᱨ ᱛᱷᱟᱱᱟ ᱨᱮ ᱦᱚᱨᱤᱥᱚᱨᱟ ᱟᱛᱳ ᱨᱮ ᱟᱵᱚᱨᱮᱱ ᱥᱟᱱᱛᱟᱲ ᱵᱚᱭᱦᱟ ᱠᱚ ᱟᱠᱚ ᱟᱠᱚ ᱛᱟᱞᱟᱨᱮ ᱮᱯᱮᱨ ᱦᱮᱸᱰᱮᱡ ᱠᱟᱛᱮ ᱢᱤᱫᱴᱟᱝ ᱰᱟᱹᱱ ᱧᱩᱛᱩᱢᱟᱱ ᱵᱟᱵ ᱮᱢ ᱠᱟᱛᱮ ᱟᱵᱚᱨᱮᱱ ᱵᱟᱨᱭᱟ ᱫᱟᱹᱭ ᱛᱤᱠᱤᱱ ᱥᱮ ᱢᱮᱱᱫᱚ ᱢᱤᱥᱨᱟ, ᱢᱮᱱᱫᱚ ᱡᱟᱦᱟᱸᱭ ᱨᱮᱱ ᱫᱚ ᱦᱚᱯᱚᱱ ᱮᱨᱟ ᱠᱚ ᱠᱩᱴᱟᱹᱢ ᱜᱚᱡ ᱠᱟᱫ ᱠᱤᱱᱟ ᱢᱮᱱᱛᱮ ᱚᱵᱷᱤᱡᱳᱜᱽ ᱨᱟᱠᱟᱵ ᱟᱠᱟᱱᱟ᱾ ᱚᱱᱟ ᱨᱮᱱᱟᱜ ᱛᱩᱱᱠᱷᱤ ᱛᱚᱞᱟᱥ ᱟᱛᱮ ᱜᱮᱞᱤᱧ ᱦᱮᱡ ᱟᱠᱟᱱᱟ ᱛᱮᱦᱮᱧ ᱫᱚ ᱴᱤᱵᱷᱤ ᱫᱤᱥᱚᱢ ᱥᱟᱶᱛᱮ ᱥᱟᱶᱛᱟ ᱮᱵᱷᱮᱱ᱾ ᱦᱳᱭ, ᱚᱱᱟ ᱡᱟᱦᱟᱸ ᱦᱚᱨᱤᱥᱚᱨᱟ ᱟᱛᱳ ᱨᱮ ᱰᱟᱹᱱ ᱧᱩᱛᱩᱢ ᱛᱮ ᱡᱟᱦᱟᱸ ᱵᱟᱨ ᱦᱚᱲ ᱠᱚ ᱠᱩᱴᱟᱹᱢ ᱜᱚᱡ ᱟᱠᱟᱫ ᱠᱤᱱᱟᱹ, ᱚᱱᱟ ᱜᱷᱟᱨᱚᱸᱡᱽ ᱨᱮᱱ ᱜᱮ ᱩᱱᱠᱩ ᱥᱟᱞᱟᱜ ᱥᱟᱹᱜᱟᱹᱭᱟᱱ ᱦᱚᱲ ᱠᱚ ᱥᱟᱞᱟᱜ ᱠᱟᱹᱴᱤᱡ ᱞᱤᱧ ᱛᱩᱢᱟᱹᱞᱮᱜᱼᱟ ᱱᱚᱣᱟ ᱵᱟᱱᱟᱨ ᱪᱮᱱᱮᱞ ᱯᱟᱦᱴᱟ ᱥᱮᱱ ᱠᱷᱚᱱ᱾ ᱥᱟᱱᱟᱢ ᱠᱚ ᱢᱟ ᱮᱱᱠᱷᱟᱱ ᱵᱚᱱ ᱠᱚᱭᱚᱜ ᱨᱮᱵᱚᱱ ᱛᱟᱦᱮᱱᱟ ᱴᱤᱵᱷᱤ ᱫᱤᱥᱚᱢ ᱟᱨ ᱥᱟᱶᱛᱟ ᱮᱵᱷᱮᱱ ᱨᱮ᱾ ᱟᱨ ᱡᱟᱦᱟᱸᱭ ᱯᱮ ᱱᱟᱣᱟ ᱜᱮ ᱛᱟᱵᱚᱱᱟ, ᱟᱥᱚᱠᱟᱭ ᱛᱮᱯᱮ ᱱᱚᱣᱟ ᱯᱮ ᱥᱟᱵᱥᱠᱨᱟᱭᱤᱵ ᱛᱟᱵᱚᱱᱟ᱾ ᱫᱮᱞᱟ ᱩᱱᱠᱩ ᱥᱟᱶ ᱞᱤᱧ ᱩᱯᱨᱩᱢ ᱵᱚᱱᱟ ᱟᱨ ᱩᱱᱠᱩ ᱪᱮᱫ ᱠᱚ ᱞᱟᱹᱭᱫᱟ ᱩᱱᱠᱩᱣᱟᱜ ᱢᱚᱪᱟ ᱠᱷᱚᱱ ᱵᱚᱱ ᱟᱸᱡᱚᱢᱟ ᱚᱱᱟ ᱠᱟᱛᱷᱟ ᱠᱚᱫᱚ᱾ ᱦᱮᱸ ᱫᱟᱫᱟ, ᱥᱟᱹᱜᱩᱱ ᱟᱛᱟᱝ ᱫᱟᱨᱟᱢ ᱴᱤᱵᱷᱤ ᱫᱤᱥᱚᱢ ᱟᱨ ᱥᱟᱶᱛᱟ ᱮᱵᱷᱮᱱ ᱨᱮ᱾ ᱦᱮᱸ, ᱟᱫᱚ ᱪᱮᱫ ᱞᱤᱧ ᱢᱮᱱᱟ, ᱟᱹᱞᱤᱧ ᱥᱟᱢᱟᱝ ᱨᱮ ᱟᱹᱞᱤᱧ ᱢᱤᱥᱨᱟᱧ ᱠᱚ ᱚᱨ ᱩᱰᱩᱝ ᱠᱟᱹᱴᱤᱡ ᱠᱮᱫᱮᱭᱟ᱾ ᱧᱩᱛᱩᱢ ᱡᱩᱫᱤᱢ ᱞᱟᱹᱭ ᱛᱟᱢᱟ ᱡᱳᱨ ᱧᱚᱜ ᱛᱮ᱾ ᱟᱪᱪᱷᱟ, ᱤᱧ ᱫᱚᱧ ᱞᱚᱠᱠᱷᱤᱨᱟᱢ ᱥᱚᱨᱮᱱ ᱠᱟᱱᱟ᱾ ᱦᱮᱸ, ᱤᱧ ᱢᱤᱥᱨᱟᱧ ᱠᱚ ᱚᱨ ᱛᱩᱫ ᱤᱫᱤ ᱠᱮᱫᱮᱭᱟ ᱠᱟᱹᱯᱤ ᱱᱤᱭᱟᱹ᱾ ᱚᱠᱟ ᱦᱤᱞᱳᱜ ᱪᱮᱫ ᱜᱷᱚᱴᱚᱱᱟ, ᱚᱠᱟ ᱠᱷᱚᱱ ᱥᱩᱥᱤ ᱞᱮᱱᱟ, ᱡᱩᱫᱤ ᱠᱟᱹᱴᱤᱡ ᱪᱟᱞᱟᱝ ᱵᱷᱟᱜᱮ ᱪᱮᱦᱨᱟᱢ ᱞᱟᱹᱭᱟ᱾ ᱟᱫᱚ ᱮᱱᱦᱤᱞᱳᱜ ᱫᱚ ᱪᱮᱫ ᱛᱟᱦᱮᱸ ᱠᱟᱱᱟ? ᱢᱚᱝᱜᱚᱞ ᱵᱟᱨ ᱛᱟᱦᱮᱸ ᱠᱟᱱᱟ ᱥᱮ ᱪᱮᱫ ᱵᱟᱨ ᱛᱟᱦᱮᱸ ᱠᱟᱱᱟ? ᱵᱟᱹᱭ ᱵᱟᱹᱭ ᱛᱮ ᱞᱟᱹᱭ ᱢᱮ, ᱫᱤᱥᱚᱢ ᱦᱚᱲ ᱴᱷᱟᱠᱮᱫ ᱴᱷᱟᱠᱮᱫ ᱛᱮᱠᱚ ᱟᱸᱡᱚᱢᱟ, ᱦᱳᱭ ᱛᱚ᱾ ᱵᱩᱡᱷᱟᱹᱣ ᱟᱠᱚ᱾ ᱦᱳᱭ᱾ ᱢᱚᱝᱜᱚᱞ ᱵᱟᱨ ᱜᱮ ᱛᱟᱦᱮᱸ ᱠᱟᱱᱟ, ᱮᱱᱦᱤᱞᱳᱜ ᱠᱚ ᱚᱨ ᱛᱩᱫ ᱤᱫᱤ ᱠᱮᱫᱮᱭᱟ᱾ ᱚᱨ ᱛᱩᱫ ᱤᱫᱤ ᱠᱮᱫᱮᱭᱟ ᱠᱚ᱾ ᱟᱢᱟᱜ ᱚᱲᱟᱜ ᱠᱷᱚᱱ? ᱦᱮᱸ, ᱤᱧᱟᱹᱜ ᱚᱲᱟᱜ ᱠᱷᱚᱱ᱾ ᱟᱹᱞᱤᱧ ᱞᱤᱧ ᱛᱟᱦᱮᱸ ᱠᱟᱱᱟ ᱵᱟᱱᱟᱨ ᱵᱚᱭᱦᱟ᱾ ᱟᱪᱪᱷᱟ ᱵᱟᱵᱟ, ᱢᱟᱱᱮ ᱚᱠᱚᱭ ᱚᱠᱚᱭ ᱠᱚ ᱦᱮᱡ ᱞᱮᱱᱟ ᱚᱨ ᱛᱩᱫ ᱞᱟᱹᱜᱤᱫ? ᱟᱡ ᱮᱥᱠᱟᱨ ᱜᱮᱭ ᱛᱟᱦᱮᱸ ᱞᱮᱱᱟ, ᱫᱮᱵᱟᱝᱥᱤ ᱮᱥᱠᱟᱨ ᱜᱮᱭ ᱦᱮᱡ ᱞᱮᱱᱟ᱾ ᱫᱮᱵᱟᱝᱥᱤ ᱢᱟᱱᱮ ᱱᱚᱣᱟ ᱟᱛᱳ ᱨᱮ ᱡᱟᱦᱟᱸᱭ ᱵᱚᱜᱟᱭ ᱯᱩᱡᱟᱹᱭᱟ, ᱪᱮᱫ ᱛᱟᱭ ᱧᱩᱛᱩᱢ? ᱱᱤᱭᱟᱹ ᱟᱫᱚ ᱚᱱᱟ ᱪᱤᱞᱤ ᱞᱚᱠᱠᱷᱤᱨᱟᱢ᱾ ᱥᱚᱨᱢᱤᱞᱟ ᱡᱟᱦᱟᱸ ᱠᱟᱛᱷᱟᱭ ᱞᱟᱹᱭ ᱞᱮᱜᱼᱟ ᱡᱮ, "আমার স্বামী ঘরে ঘুমাইছিল, পাড়ার লোকে মেরেছে", ᱢᱮᱱᱠᱷᱟᱱ ᱱᱚᱰᱮ ᱡᱟᱦᱟᱸ ᱵᱟᱵᱟᱭ ᱞᱟᱹᱭ ᱠᱮᱜᱼᱟ ᱡᱮ ᱵᱟ ᱩᱱᱤ ᱫᱮᱵᱟᱝᱥᱤ ᱜᱮ, ᱩᱱᱤ ᱡᱟᱦᱟᱸᱭ ᱵᱚᱸᱜᱟᱭ ᱯᱩᱡᱟᱹᱭ, ᱩᱱᱤ ᱜᱮᱭ ᱦᱮᱡ ᱞᱮᱱᱟ ᱚᱨ ᱩᱰᱩᱠ ᱞᱟᱹᱜᱤᱫ᱾ ᱦᱮᱸ, ᱩᱱᱤ ᱜᱮ ᱦᱮᱡ ᱠᱟᱱᱟ, ᱩᱱᱤ ᱢᱮᱫ ᱥᱟᱢᱟᱝ ᱨᱮ ᱤᱫᱤ ᱟᱠᱟᱫᱮᱭᱟ᱾ ᱚᱨ ᱩᱰᱩᱠ ᱢᱟᱲᱟᱝ ᱨᱮ ᱪᱮᱫ ᱮ ᱠᱩᱞᱤ ᱞᱮᱫᱮᱭᱟ, ᱪᱮᱫ ᱮ ᱢᱮᱛᱟᱭ ᱪᱮᱫ ᱜᱮ ᱵᱟᱭ ᱠᱩᱞᱤ ᱟᱠᱟᱫᱮᱭᱟ᱾ ᱛᱚᱵᱮ ᱟᱹᱞᱤᱧ ᱵᱚᱠᱚᱢ, ᱩᱱᱤ ᱦᱚᱸᱭ ᱥᱟᱵ ᱥᱟᱵ ᱠᱮᱫᱮᱭᱟ, "ᱪᱮᱫᱟᱜ ᱮᱢ ᱤᱫᱤᱭᱮ ᱠᱟᱱᱟ, ᱪᱮᱫᱟᱜ ᱮᱢ ᱤᱫᱤᱭᱮ ᱠᱟᱱᱟ?" ᱩᱱᱤ ᱦᱚᱸ ᱴᱷᱮᱞᱟᱣ ᱜᱩᱲᱫᱟᱹᱣ ᱠᱮᱫᱮᱭᱟ, ᱴᱷᱮᱞᱟᱣ ᱜᱩᱲᱫᱟᱹᱣ ᱠᱮᱫᱮᱭᱟ ᱟᱨ ᱩᱱᱤ ᱤᱫᱤ ᱠᱮᱫᱮᱭᱟ᱾ ᱪᱮᱫ ᱠᱷᱟᱹᱛᱤᱨ ᱮ ᱤᱫᱤ ᱠᱮᱫᱮᱭᱟ? ᱩᱱᱤ ᱟᱫᱚ ᱪᱮᱫ ᱢᱮᱛᱟᱭᱟ, "ᱤᱧ ᱨᱮᱱ ᱜᱤᱫᱽᱨᱟᱹ ᱪᱮᱠᱟᱣ ᱠᱟᱫᱮᱭᱟ ᱯᱮ, ᱵᱟᱯᱮ ᱪᱮᱠᱟᱣ ᱠᱟᱫᱮᱭᱟ, ᱟᱹᱜᱩᱭ ᱯᱮ, ᱴᱷᱤᱠ ᱦᱚᱴᱚ ᱠᱟᱭ ᱵᱮᱱ, ᱢᱚᱡᱽ ᱦᱚᱴᱚ ᱠᱟᱭ ᱵᱮᱱ, ᱢᱚᱡᱽ ᱦᱚᱴᱚ ᱠᱟᱭ ᱵᱮᱱ᱾" ᱠᱟᱫᱮᱭᱟ ᱵᱮᱱ, ᱟᱵᱮᱱ ᱵᱮᱱ ᱪᱟᱞᱟᱣ ᱞᱮᱱᱟ᱾ ᱥᱚᱨᱮᱱ ᱫᱚ ᱮᱴᱟᱜ ᱟᱛᱳ ᱨᱮ ᱵᱟᱝᱢᱟᱭ ᱜᱚᱝ ᱞᱮᱱᱟ᱾ ᱟᱫᱚ ᱪᱮᱫ ᱞᱟᱹᱜᱤᱫ ᱮ ᱦᱮᱡ ᱞᱮᱱᱟ? ᱟᱫᱚ ᱤᱱᱟᱹ ᱫᱚ ᱵᱚᱸᱜᱟ ᱯᱩᱡᱟᱹ ᱧᱮᱞ, ᱞᱚᱠᱠᱷᱤ ᱵᱷᱟᱱᱰᱟᱨ ᱟᱹᱞᱤᱧ ᱠᱟᱜᱚᱡᱽ ᱮ ᱟᱹᱜᱩ ᱠᱮᱫᱟ, ᱞᱚᱠᱠᱷᱤ ᱵᱷᱟᱱᱰᱟᱨ ᱟᱹᱞᱤᱧ ᱵᱮᱱ, ᱠᱟᱜᱚᱡᱽ ᱦᱮᱱᱟᱜ ᱜᱮᱭᱟ, ᱟᱹᱜᱩᱭ ᱞᱤᱧ ᱚᱱᱟ ᱦᱚᱸ, ᱠᱟᱜᱚᱡᱽ ᱞᱚᱠᱠᱷᱤ ᱵᱷᱟᱱᱰᱟᱨ ᱞᱤᱧ ᱴᱷᱤᱠ ᱟᱫᱮᱭᱟ, ᱴᱷᱤᱠ ᱠᱟᱛᱮᱫ ᱟᱹᱞᱤᱧ ᱫᱚ ᱯᱨᱚᱫᱷᱟᱱᱮ ᱢᱮᱛᱟ ᱞᱤᱧᱟ, ᱜᱟᱯᱟ ᱫᱚᱞᱤᱧ ᱪᱟᱞᱟᱜᱼᱟ, ᱦᱟᱸᱜ ᱞᱤᱧ ᱡᱚᱢᱟᱭᱟ᱾ ᱟᱫᱚ ᱚᱠᱟ ᱨᱮᱞᱤᱧ ᱡᱚᱢᱟᱭᱟ? ᱟᱫᱚ ᱩᱱᱤ ᱦᱚᱲ ᱜᱮ ᱵᱟᱹᱞᱤᱧ ᱧᱟᱢᱮ ᱠᱟᱱ᱾ ᱡᱚᱠᱷᱚᱱ ᱠᱚ ᱜᱚᱦᱚᱲ ᱤᱫᱤ ᱠᱮᱫᱮᱭᱟ, ᱟᱯᱮ ᱛᱚ ᱢᱤᱫ ᱟᱹᱛᱩ ᱦᱚᱲ ᱯᱮ ᱛᱟᱦᱮᱸᱭᱟ᱾ ᱛᱟᱦᱮᱸ ᱠᱟᱱ ᱜᱮᱭᱟᱞᱮ᱾ ᱢᱤᱫ ᱟᱹᱛᱩ ᱦᱚᱲ ᱨᱮ ᱢᱤᱫ ᱜᱟᱱ ᱦᱚᱲ ᱫᱚᱫᱚᱜ ᱵᱟᱯᱮ ᱨᱮᱵᱮᱱ ᱞᱮᱱᱟ? ᱚᱱᱟ ᱠᱚᱫᱚ ᱥᱚᱢᱚᱭ ᱵᱟᱹᱱᱩᱜᱼᱟ, ᱵᱟᱠᱚ ᱩᱰᱩᱝ ᱦᱚᱪᱚ ᱟᱞᱮ ᱠᱟᱱᱟ ᱚᱲᱟᱜ ᱠᱷᱚᱡ ᱜᱮ᱾ ᱚᱠᱚᱭ ᱠᱚ ᱜᱷᱮᱨᱟᱣ ᱠᱮᱫ ᱯᱮᱭᱟ? ᱩᱱᱠᱩ ᱜᱮ, ᱫᱮᱵᱟᱝᱥᱤ ᱨᱮᱱ ᱦᱚᱲ᱾ ᱫᱮᱵᱟᱝᱥᱤ ᱨᱮᱱ ᱦᱚᱲ ᱠᱚ ᱢᱤᱫ ᱵᱟᱨ ᱦᱚᱲᱟᱜ ᱧᱩᱛᱩᱢ? ᱢᱤᱫ ᱵᱟᱨ ᱦᱚᱲᱟᱜ ᱧᱩᱛᱩᱢ ᱫᱚ ᱚᱠᱚᱭ ᱞᱤᱧ ᱞᱟᱹᱭᱟ, ᱟᱫᱚ ᱟᱹᱰᱤ ᱠᱚᱫᱚ᱾ ᱧᱤᱫᱟᱹ ᱫᱚ ᱵᱟᱞᱮ ᱛᱟᱦᱮᱸ ᱠᱟᱱᱟ ᱛᱚ, ᱵᱟᱞᱮ ᱥᱮᱱ ᱞᱮᱱᱟ, ᱵᱚᱛᱚᱨ ᱛᱮ ᱚᱠᱚᱭ ᱦᱚᱸ ᱵᱟᱞᱮ ᱩᱰᱩᱠ᱾ ᱟᱪᱪᱷᱟ, ᱩᱱᱤ ᱫᱚ ᱚᱠᱟ ᱨᱮᱯᱮ ᱜᱚᱝ ᱞᱮᱫᱮᱭᱟ, ᱡᱟᱦᱟᱸᱭ ᱟᱯᱮ ᱚᱲᱟᱜ ᱨᱮᱱ ᱡᱟᱦᱟᱸᱭ ᱛᱤᱨᱞᱟᱹ? ᱢᱟᱹᱨᱪᱟᱹ ᱨᱮ᱾ ᱢᱟᱹᱨᱪᱟᱹ ᱨᱮ᱾ ᱢᱟᱹᱨᱪᱟᱹ ᱨᱮ᱾ ᱟᱫᱚ ᱰᱟᱸᱜᱟᱞ ᱯᱟᱲᱟ ᱠᱤᱱ ᱛᱟᱦᱮᱸ ᱠᱟᱱᱟ᱾ ᱦᱟᱸᱰᱮ ᱚᱱᱟ ᱠᱟᱹᱥᱤᱭᱟᱹ ᱰᱟᱸᱜᱟᱞ ᱠᱚ ᱢᱮᱛᱟᱜ ᱠᱟᱱᱟ, ᱰᱟᱸᱜᱟᱞ ᱯᱟᱲᱟ ᱨᱮ᱾ ᱟᱪᱪᱷᱟ, ᱰᱚᱞᱤ ᱥᱚᱨᱮᱱ ᱨᱮᱱ ᱟᱡ ᱡᱟᱢᱟᱭ ᱱᱤᱛᱚᱜ ᱪᱮᱫ ᱮ ᱢᱮᱱᱮᱜᱼᱟ? ᱟᱫᱚ ᱩᱱᱤ ᱫᱚ ᱪᱮᱫ ᱮ ᱢᱮᱱᱫᱟ? ᱩᱱᱤ ᱫᱚᱭ ᱢᱮᱱᱮᱫ ᱠᱟᱱ ᱜᱮᱭᱟ, ᱥᱟᱵ ᱠᱚᱣᱟ ᱵᱚ, ᱠᱩᱴᱟᱹᱢ ᱠᱚᱣᱟ ᱵᱚ, ᱜᱚᱡ ᱠᱚᱣᱟ ᱵᱚ, ᱤᱱᱟᱹᱜᱮᱭ ᱢᱮᱱᱮᱫ ᱠᱟᱱᱟ᱾ ᱮᱱ ᱦᱤᱞᱳᱜᱟᱜ ᱫᱤᱱ ᱨᱮ ᱰᱚᱞᱤ ᱥᱚᱨᱮᱱ ᱨᱮᱱ ᱟᱡ ᱡᱟᱢᱟᱭ ᱱᱚᱰᱮᱭ ᱛᱟᱦᱮᱸ ᱠᱟᱱᱟ ᱥᱮ ᱵᱟᱝ? ᱵᱟᱭ ᱛᱟᱦᱮᱸ ᱠᱟᱱᱟ᱾ ᱵᱟᱭ ᱛᱟᱦᱮᱸ ᱠᱟᱱᱟ, ᱵᱟᱭ ᱛᱟᱦᱮᱸ ᱠᱟᱱᱟ ᱮᱱ ᱦᱤᱞᱳᱜ ᱫᱚ᱾ ᱛᱟᱦᱮᱸ ᱠᱟᱱᱟ᱾ ᱟᱫᱚ ᱩᱱᱤ ᱫᱚ ᱢᱟᱹᱨᱪᱟᱹ ᱨᱮᱭ ᱛᱟᱦᱮᱸ ᱠᱟᱱᱟ᱾ ᱩᱱᱤ ᱫᱚ ᱯᱳᱥᱴᱢᱚᱨᱴᱚᱢ ᱫᱚ ᱟᱵᱟᱨ ᱮ ᱪᱟᱞᱟᱣ ᱞᱮᱱ ᱜᱮᱭᱟ᱾ ᱯᱳᱥᱴᱢᱚᱨᱴᱚᱢ ᱪᱟᱞᱟᱣ ᱞᱮᱱᱟ᱾ ᱢᱮᱱᱮᱫᱼᱟ ᱠᱚ ᱱᱚᱰᱮ ᱠᱚ ᱠᱩᱴᱟᱹᱢ ᱜᱚᱡ ᱠᱮᱫ ᱠᱤᱱᱟ, ᱚᱱᱟ ᱛᱟᱭᱚᱢ ᱵᱟᱝᱢᱟ ᱯᱮ ᱢᱟᱦᱟ ᱜᱟᱱ ᱫᱚ ᱩᱠᱩ ᱨᱮᱜᱮ ᱠᱤᱱ ᱛᱟᱦᱮᱸ ᱩᱠᱩ ᱨᱮᱜᱮ ᱛᱟᱦᱮᱸ ᱠᱟᱱᱟ᱾ ᱚᱠᱟ ᱨᱮᱠᱚ ᱤᱫᱤ ᱠᱮᱫ ᱠᱤᱱᱟ? ᱪᱮᱫ ᱞᱮᱠᱟ ᱛᱮᱠᱚ ᱤᱫᱤ ᱠᱮᱫ ᱠᱤᱱ ᱛᱮ ᱜᱟᱰᱟ ᱥᱮ ᱪᱮᱫ ᱨᱮᱠᱚ ᱵᱚᱦᱮᱞ ᱠᱮᱫ ᱠᱤᱱᱟ? ᱚᱠᱟ ᱨᱮᱠᱚ ᱵᱚᱦᱮᱞ ᱠᱮᱫ ᱠᱤᱱᱟ? ᱟᱫᱚ ᱪᱤᱠᱟ ᱵᱚ ᱢᱮᱱ ᱠᱮᱭᱟ ᱛᱚ, ᱚᱱᱟ ᱠᱚᱫᱚ ᱵᱚ ᱧᱮᱞ ᱞᱮᱫ ᱠᱚᱣᱟ, ᱧᱮᱞ ᱠᱚ ᱠᱷᱟᱡ ᱵᱚ ᱞᱟᱹᱭ ᱠᱮᱭᱟ ᱚᱱᱠᱟ ᱜᱮ᱾ ᱢᱟᱱᱮ ᱱᱤᱛᱚᱜ ᱮᱢ ᱵᱟᱰᱟᱭᱟ ᱥᱮ ᱵᱟᱝ ᱡᱟᱦᱟᱸ ᱴᱷᱟᱶ ᱨᱮᱠᱚ ᱤᱫᱤ ᱟᱠᱟᱫ ᱠᱤᱱ ᱛᱮᱠᱚ ᱵᱚᱦᱮᱞ ᱟᱠᱟᱫ ᱠᱤᱱᱟ? ᱚᱱᱟ ᱫᱚ ᱵᱟᱹᱧ ᱵᱟᱲᱟᱭᱟ, ᱛᱚᱵᱮ ᱠᱚ ᱤᱫᱤ ᱟᱠᱟᱫ ᱠᱤᱱᱟ ᱠᱚ, ᱵᱚᱦᱮᱞ ᱟᱠᱟᱫ ᱠᱤᱱᱟ ᱦᱟᱱᱟ ᱚᱠᱟ ᱦᱟᱱᱟ ᱜᱟᱰᱟ ᱥᱮᱫ ᱨᱮ, ᱦᱟᱱᱟ ᱛᱟᱞᱮ ᱯᱩᱠᱩᱨ ᱠᱚ ᱢᱮᱛᱟᱜ ᱠᱟᱱᱟ᱾ ᱡᱟᱦᱟᱸ ᱠᱷᱚᱱᱟᱜ ᱯᱩᱞᱤᱥ ᱠᱚ ᱩᱫᱽᱫᱷᱟᱨ ᱠᱮᱫᱟ ᱰᱮᱰ ᱵᱚᱰᱤ ᱩᱱᱠᱤᱱᱟᱜ, ᱚᱠᱟ ᱠᱷᱚᱱ ᱠᱚ ᱩᱫᱽᱫᱷᱟᱨ ᱠᱮᱫᱟ ᱛᱚᱠᱷᱚᱱ ᱵᱟᱯᱮ ᱵᱟᱲᱟᱭᱟ, ᱵᱟᱯᱮ ᱪᱟᱞᱟᱣ ᱟᱠᱟᱱᱟ? ᱵᱟᱹᱞᱤᱧ ᱥᱮᱱ ᱠᱟᱱᱟ, ᱛᱚᱵᱮ ᱟᱹᱞᱤᱧ ᱡᱟᱭᱜᱟ ᱫᱚᱞᱤᱧ ᱞᱟᱹᱭ ᱞᱤᱧ ᱠᱟᱱᱟ, ᱞᱤᱧ ᱞᱟᱹᱭ ᱫᱟᱲᱮᱭᱟᱜᱼᱟ ᱱᱚᱣᱟ ᱡᱟᱭᱜᱟ ᱨᱮ᱾ ᱟᱫᱚ ᱟᱞᱮ ᱜᱮᱛᱚ ᱚᱠᱚᱭ ᱦᱚᱸ ᱵᱟᱞᱮ ᱥᱮᱱ ᱠᱟᱱᱟ ᱵᱟᱵᱟ᱾ ᱫᱤᱱᱟᱹᱢ ᱵᱟᱹᱧ ᱠᱟᱹᱢᱤ ᱞᱮᱠᱷᱟᱡ ᱡᱚᱢ ᱵᱟᱝ ᱪᱟᱞᱟᱜ ᱛᱤᱧᱟᱹ᱾ ᱟᱪᱪᱷᱟ ᱜᱚᱜᱚ, ᱟᱢ ᱫᱚ ᱰᱚᱞᱤ ᱥᱚᱨᱮᱱ ᱨᱮᱱ ᱫᱚᱢ ᱚᱠᱚᱭ ᱠᱟᱱᱟ? ᱟᱡ ᱦᱤᱞᱤ ᱠᱟᱹᱱᱟᱹᱧ, ᱟᱡ ᱦᱤᱞᱤ ᱠᱟᱹᱱᱟᱹᱧ ᱤᱧ ᱫᱚ᱾ ᱟᱹᱰᱤ ᱫᱩᱠ ᱨᱮᱱᱟᱜ ᱠᱟᱛᱷᱟ, ᱡᱟᱦᱟᱸ ᱫᱚ ᱚᱱᱛᱚᱨ ᱠᱷᱚᱱ ᱮᱢ, ᱜᱟᱹᱦᱤᱨ ᱠᱷᱚᱱ ᱮᱢ ᱪᱤᱱᱛᱟᱹ ᱞᱮᱠᱷᱟᱱ, ᱵᱷᱤᱛᱤᱨ ᱠᱷᱚᱱ ᱡᱩᱫᱤᱢ ᱩᱭᱦᱟᱹᱨᱟ, ᱱᱤᱛᱚᱜ ᱥᱚᱢᱚᱭ ᱨᱮ ᱟᱡ ᱨᱮᱱ ᱢᱤᱥᱨᱟ ᱡᱟᱦᱟᱸ ᱞᱮᱠᱟ ᱚᱲᱟᱜ ᱠᱷᱚᱱ ᱠᱚ ᱚᱨ ᱤᱫᱤ ᱠᱮᱫᱮᱭᱟ ᱟᱨ ᱱᱚᱰᱮ ᱟᱡ ᱦᱤᱞᱤ ᱢᱮᱱᱟᱭᱟ, ᱡᱟᱦᱟᱸ ᱫᱚ ᱢᱟᱱᱮ ᱦᱚᱲᱢᱚ ᱨᱮᱱᱟᱜ ᱩᱵ ᱦᱚᱸ ᱛᱤᱸᱜᱩᱱᱟ᱾ ᱱᱚᱝᱠᱟᱱᱟᱜ ᱯᱚᱨᱤᱥᱛᱷᱤᱛᱤ, ᱡᱟᱦᱟᱸ ᱞᱮᱠᱟ ᱥᱮᱫᱟᱭ ᱤᱝᱨᱮᱡᱽ ᱠᱚ ᱥᱤᱢ ᱥᱩᱠᱨᱤ ᱞᱮᱠᱟ ᱠᱚ ᱚᱨ ᱩᱰᱩᱠᱮᱫ ᱠᱚ ᱛᱟᱦᱮᱸ ᱠᱟᱱᱟ ᱟᱨ ᱟᱠᱚ ᱞᱮᱠᱟ ᱠᱟᱡᱮ ᱨᱮᱠᱚ ᱞᱟᱜᱟᱣᱮᱫ ᱠᱚ ᱛᱟᱦᱮᱸ ᱠᱟᱱᱟ᱾ ᱵᱟᱝᱢᱟ ᱱᱤᱛᱚᱜᱟᱜ ᱥᱚᱢᱚᱭ ᱨᱮᱦᱚᱸ ᱚᱱᱠᱟᱜᱮ ᱢᱮᱨᱚᱢ ᱰᱟᱝᱨᱤ ᱥᱤᱢ ᱥᱩᱠᱨᱤ ᱞᱮᱠᱟ ᱟᱡ ᱫᱟᱫᱟ ᱛᱟᱦᱮᱱ ᱛᱩᱞᱩᱡ, ᱟᱡ ᱨᱮᱱ ᱦᱤᱞᱤ ᱛᱟᱦᱮᱱ ᱛᱩᱞᱩᱡ ᱱᱚᱣᱟ ᱥᱚᱢᱚᱥᱥᱟ ᱜᱷᱚᱴᱟᱣᱮᱱᱟ ᱱᱚᱣᱟ ᱦᱚᱨᱤᱥᱚᱨᱟ ᱟᱛᱳ ᱨᱮ᱾ ᱧᱮᱞᱮᱫᱼᱟ ᱵᱚᱱ ᱥᱟᱱᱛᱟᱲ ᱥᱟᱶᱛᱟ ᱱᱤᱛᱚᱜ ᱚᱠᱟᱨᱮ ᱢᱮᱱᱟᱜᱼᱟ᱾ ᱛᱚ ᱢᱟᱥᱮ, ᱱᱤᱛᱚᱜᱟᱜ ᱥᱚᱢᱚᱭ ᱨᱮ ᱟᱢ ᱚᱠᱟ ᱞᱮᱠᱟᱢ ᱟᱹᱭᱠᱟᱹᱣᱮᱫᱼᱟ, ᱟᱢᱨᱮᱱ ᱢᱤᱥᱨᱟ ᱡᱮ ᱱᱚᱝᱠᱟ ᱠᱟᱛᱮ ᱠᱚ ᱜᱚᱡ ᱠᱮᱫᱮᱭᱟ? ᱠᱚᱲᱟᱢ ᱯᱟᱲᱟᱜ ᱠᱚᱜ ᱞᱮᱠᱟᱧ ᱟᱹᱭᱠᱟᱹᱣ ᱮᱫᱟ, ᱠᱚᱲᱟᱢ ᱯᱟᱲᱟᱜ ᱠᱚᱜ ᱞᱮᱠᱟᱧ ᱟᱹᱭᱠᱟᱹᱣ ᱮᱫᱟ᱾ ᱟᱨ ᱪᱮᱫ ᱤᱧ ᱢᱮᱱᱟ ᱤᱱᱟᱹ ᱠᱷᱚᱡ ᱫᱚ? ᱟᱫᱚ ᱚᱠᱚᱭᱤᱧ ᱪᱤᱠᱟᱹᱭᱮᱭᱟ? ᱚᱠᱚᱭᱤᱧ ᱫᱟᱞᱮᱭᱟ ᱥᱮ ᱚᱠᱚᱭᱤᱧ ᱜᱚᱡᱮᱭᱟ? ᱟᱢᱟᱜ ᱠᱟᱛᱷᱟ ᱨᱮ ᱡᱟᱦᱟᱸᱭ ᱟᱢᱨᱮᱱ ᱢᱤᱥᱨᱟ ᱚᱠᱚᱭᱮ ᱠᱩᱴᱟᱹᱢ ᱠᱮᱫᱮ ᱞᱮᱠᱟᱢ ᱢᱚᱱᱮᱭᱟ, ᱚᱠᱚᱭᱮ ᱜᱚᱡ ᱠᱮᱫᱮᱭᱟ? ᱟᱫᱚ ᱚᱠᱚᱭ ᱠᱚ, ᱫᱮᱵᱟᱱ ᱥᱤᱝ ᱜᱤᱧ ᱫᱳᱥᱮᱭᱟ᱾ ᱫᱮᱵᱟᱱ ᱥᱤᱝ ᱚᱨ ᱛᱩᱫ ᱤᱫᱤ ᱠᱟᱫᱮᱭᱟ, ᱤᱱᱤᱜᱤᱧ ᱫᱳᱥᱮᱭᱟ᱾ ᱮᱴᱟᱜ ᱫᱚ ᱚᱠᱚᱭᱤᱧ ᱢᱮᱛᱟᱭᱟ? ᱮᱴᱟᱜ ᱫᱚ? ᱡᱚᱛᱚ ᱦᱚᱲ ᱟᱹᱠᱤᱱ ᱵᱟᱱᱟᱨ ᱵᱚᱭᱦᱟ ᱠᱤᱱ ᱛᱟᱦᱮᱸ ᱠᱟᱱᱟ᱾ ᱟᱞᱮ ᱡᱚᱛᱚ ᱦᱚᱲ ᱢᱚᱡᱽ ᱜᱮ ᱫᱟᱠᱟ ᱠᱮᱫᱟᱞᱤᱧ, ᱩᱛᱩ ᱠᱮᱫᱟᱞᱤᱧ, ᱡᱚᱢ ᱠᱮᱫᱟᱞᱤᱧ᱾ ᱡᱚᱢ ᱵᱚᱞᱮ ᱞᱤᱧ ᱢᱮᱱᱫᱟ, ᱫᱟᱠᱟ ᱵᱚ ᱡᱚᱢᱟ᱾ ᱟᱫᱚ ᱢᱮᱱᱫᱟᱹᱧ, ᱤᱫᱤ ᱦᱚᱴᱚ ᱠᱟᱢᱟᱞᱤᱧ ᱵᱚᱪᱚᱝ ᱚᱲᱟᱜ ᱛᱮ᱾ ᱚᱲᱟᱜ ᱞᱤᱧ ᱚᱱᱠᱟᱭᱫᱟ, ᱤᱫᱤ ᱦᱚᱴᱚ ᱠᱟᱢᱟ᱾ ᱟᱪᱪᱷᱟ, ᱰᱚᱞᱤ ᱥᱚᱨᱮᱱ ᱡᱟᱦᱟᱸᱢ ᱞᱟᱹᱭ ᱠᱮᱫ ᱞᱚᱠᱠᱷᱤ ᱵᱷᱟᱱᱰᱟᱨ ᱞᱟᱹᱜᱤᱫ ᱮ ᱦᱮᱡ ᱞᱮᱱᱟ᱾ ᱟᱫᱚ ᱠᱟᱜᱚᱡᱽ ᱦᱚᱸ ᱤᱧ ᱴᱷᱮᱡ ᱜᱮ ᱦᱮᱱᱟᱜ ᱛᱟᱭᱟ ᱵᱚᱪᱚᱝ, ᱵᱟᱯᱮ ᱯᱟᱹᱛᱭᱟᱹᱜ ᱠᱷᱟᱡ ᱡᱚᱛᱚ ᱦᱮᱱᱟᱜ ᱛᱟᱭᱟ᱾ ᱮᱠᱷᱚᱱᱳ ᱤᱧᱟᱹᱜ ᱚᱲᱟᱜ ᱨᱮᱜᱮ ᱦᱮᱱᱟᱜᱼᱟ, ᱤᱧ ᱟᱹᱜᱩ ᱠᱟᱫᱟᱧ, ᱫᱚᱦᱚ ᱠᱟᱫᱟ, ᱡᱚᱛᱚ ᱞᱤᱧ ᱴᱷᱤᱠ ᱠᱮᱫ ᱛᱟᱭᱟ᱾ ᱟᱪᱪᱷᱟ, ᱱᱚᱣᱟ ᱡᱟᱦᱟᱸ ᱰᱚᱞᱤ ᱥᱚᱨᱮᱱ ᱟᱨ ᱞᱩᱫᱽᱜᱤ, ᱱᱩᱠᱤᱱ ᱫᱚ ᱠᱤ ᱜᱟᱛᱮ ᱠᱩᱲᱤ ᱠᱤᱱ ᱛᱟᱦᱮᱸ ᱠᱟᱱᱟ? ᱜᱟᱛᱮ ᱠᱩᱲᱤ ᱠᱟᱱᱟ ᱠᱚ, ᱦᱮᱸ᱾ ᱦᱮᱸ, ᱵᱟᱝ, ᱢᱤᱫ ᱵᱚᱭᱮᱥ ᱨᱮᱱ ᱠᱟᱱᱟ ᱠᱚ᱾ ᱟᱹᱰᱤ ᱫᱤᱱ ᱞᱟᱦᱟ ᱠᱷᱚᱡ ᱠᱤᱱ ᱜᱟᱛᱮᱜ ᱠᱟᱱ ᱛᱟᱦᱮᱸᱫ᱾ ᱦᱮᱸ, ᱰᱟᱺᱜᱩᱣᱟᱹ ᱥᱚᱢᱚᱭ ᱠᱤᱱ ᱜᱟᱛᱮᱜ ᱠᱟᱱ ᱛᱟᱦᱮᱸᱫ ᱵᱚᱞᱮ, ᱮᱱ ᱦᱤᱞᱳᱜ ᱫᱚᱭ ᱦᱮᱡ ᱟᱠᱟᱱᱟ᱾ ᱟᱨ ᱞᱩᱫᱽᱜᱤ ᱥᱚᱨᱮᱱ ᱫᱚᱭ, ᱰᱚᱞᱤ ᱫᱚ ᱤᱧ ᱵᱚᱠᱚᱢ ᱠᱩᱲᱤ ᱠᱟᱱᱟ, ᱟᱨ ᱰᱚᱞᱤ ᱫᱚᱭ ᱤᱧ ᱱᱟᱱᱟ ᱠᱟᱱᱟ᱾ ᱟᱪᱪᱷᱟ᱾ ᱱᱚᱝᱠᱟᱱ ᱠᱟᱛᱷᱟ ᱟᱸᱡᱚᱢᱚᱜ ᱠᱟᱱᱟ, ᱵᱟᱝᱢᱟ ᱡᱟᱦᱟᱸᱭ ᱠᱩᱴᱟᱹᱢ ᱜᱚᱜᱚᱡᱤᱡ ᱠᱟᱱᱟᱭ, ᱢᱟᱱᱮ ᱡᱟᱦᱟᱸᱭ ᱯᱮ ᱞᱟᱹᱭᱮ ᱠᱟᱱᱟ ᱥᱮ ᱡᱟᱦᱟᱸᱭ ᱚᱵᱷᱤᱡᱳᱜᱽ ᱦᱤᱡᱩᱜ ᱠᱟᱱᱟ, ᱩᱱᱠᱩ ᱥᱟᱶ ᱦᱚᱸ ᱵᱟᱝᱢᱟ ᱩᱱᱤ ᱫᱚ ᱟᱡ ᱦᱟᱛᱚᱢ ᱛᱮᱫ ᱠᱟᱱᱟᱭ᱾ ᱱᱚᱣᱟ ᱛᱤᱱᱟᱹᱜ ᱥᱟᱹᱨᱤ? ᱦᱮᱸ, ᱦᱟᱛᱚᱢ ᱛᱮᱫ ᱜᱮ, ᱢᱟᱱᱮ ᱱᱟᱱᱟ ᱦᱚᱸᱠᱚ ᱠᱟᱹᱴᱤᱡ ᱥᱩᱨ ᱧᱚᱜᱚᱜ ᱢᱮ, ᱠᱟᱹᱴᱤᱡ ᱥᱩᱨ ᱧᱚᱜᱚᱜ ᱢᱮ᱾ ᱦᱳᱭ, ᱱᱟᱱᱟ ᱠᱚ ᱢᱮᱛᱟ ᱠᱚ ᱠᱟᱱᱟ᱾ ᱫᱟᱹᱭ, ᱠᱟᱹᱡ ᱥᱩᱨ ᱧᱚᱜᱚᱜ ᱢᱮ᱾ ᱩᱱᱤ ᱱᱟᱱᱟ ᱫᱚ ᱢᱟᱱᱮ ᱱᱤᱡᱮ ᱵᱚᱝᱥᱚ ᱨᱤᱱᱤᱡ ᱠᱟᱱᱟ ᱥᱮ ᱟᱛᱳ ᱨᱮᱵᱚᱱ ᱦᱚᱯᱚᱦᱚᱜᱼᱟ ᱚᱱᱠᱟᱱᱤᱡ? ᱤᱱᱟᱹ ᱟᱛᱳ ᱨᱮᱱ ᱦᱚᱯᱚᱱ ᱚᱱᱠᱟᱜᱮ᱾ ᱟᱡ ᱱᱤᱡᱮ᱾ ᱦᱮᱸ, ᱟᱛᱳ ᱨᱮᱱ᱾ ᱦᱮᱸ᱾ ᱩᱱᱤ᱾ ᱛᱟᱭᱚᱢ ᱵᱟᱵᱟ ᱨᱮᱱ ᱱᱩᱭ ᱫᱚ, ᱟᱨ ᱱᱩᱭ ᱱᱤᱛᱚᱜ ᱫᱚ ᱫᱮᱵᱟᱝᱥᱤ ᱠᱚ ᱢᱮᱱᱫᱟ, ᱱᱩᱭ ᱫᱚ ᱛᱟᱭᱚᱢ ᱵᱟᱵᱟ ᱨᱮᱱ ᱠᱟᱱᱟᱭ᱾ ᱞᱟᱦᱟ ᱵᱟᱵᱟ ᱨᱮᱱ ᱠᱟᱱᱟᱭ᱾ ᱱᱩᱭ ᱫᱚ ᱛᱟᱭᱚᱢᱤᱡ ᱠᱟᱱᱟᱭ᱾ ᱱᱩᱭ ᱨᱮᱱ ᱫᱚ ᱜᱤᱫᱽᱨᱟᱹ ᱵᱟᱹᱱᱩᱜ ᱠᱚ ᱛᱟᱭᱟ᱾ ᱦᱮᱸ᱾ ᱠᱟᱹᱴᱤᱡ ᱪᱟᱞᱟᱝ, ᱧᱮᱧᱮᱞᱤᱭᱟᱹ ᱠᱚ, ᱠᱟᱹᱴᱤᱡ ᱪᱟᱞᱟᱝ, ᱱᱚᱣᱟ ᱠᱟᱹᱴᱤᱡ ᱪᱟᱞᱟᱝ ᱱᱟᱯᱟᱭ ᱧᱚᱜ ᱵᱟᱝ ᱪᱟᱞᱟᱜ ᱠᱟᱱᱟ ᱟᱯᱮ ᱠᱚᱴᱷᱮᱱ, ᱪᱮᱫᱟᱜ ᱵᱟᱝᱢᱟ ᱱᱚᱰᱮ ᱠᱟᱹᱴᱤᱡ ᱫᱤᱢᱚᱛ ᱧᱮᱞᱚᱜ ᱠᱟᱱᱟ᱾ ᱢᱟᱱᱮ ᱡᱟᱦᱟᱸ ᱠᱟᱛᱷᱟ ᱫᱤᱥᱚᱢ ᱦᱚᱲ ᱟᱯᱮ ᱵᱟᱰᱟᱭ ᱦᱚᱪᱚ ᱨᱮᱱᱟᱜ ᱨᱤᱠᱟᱹ ᱠᱟᱱᱟ, ᱴᱤᱵᱷᱤ ᱫᱤᱥᱚᱢ ᱟᱨ ᱥᱟᱶᱛᱟ ᱮᱵᱷᱮᱱ ᱛᱟᱞᱟᱛᱮ, ᱡᱮ ᱱᱩᱭ ᱡᱮ ᱠᱩᱴᱟᱹᱢ ᱜᱚᱜᱚᱡ ᱦᱚᱲ ᱡᱟᱦᱟᱸᱭ ᱠᱚ ᱧᱩᱛᱩᱢᱮ ᱠᱟᱱ, ᱡᱟᱦᱟᱸᱭᱟᱜ ᱧᱩᱛᱩᱢ ᱨᱟᱠᱟᱵ ᱠᱟᱱᱟ, ᱩᱱᱤ ᱥᱟᱝ ᱞᱩᱫᱽᱜᱤ ᱟᱨ ᱰᱚᱞᱤ ᱥᱚᱨᱮᱱ ᱛᱤᱠᱤᱱᱟᱜ ᱥᱟᱹᱜᱟᱹᱭ ᱫᱚ ᱵᱟᱝᱢᱟ ᱟᱹᱰᱤ ᱡᱮᱯᱮᱫ ᱜᱮᱭᱟ, ᱟᱹᱛᱩ ᱥᱟᱹᱜᱟᱹᱭ ᱠᱟᱱᱟ᱾ ᱟᱫᱚ ᱡᱟᱦᱟᱸ ᱜᱮ ᱦᱩᱭ ᱦᱚᱪᱚᱱ, ᱢᱤᱫᱴᱟᱝ ᱠᱩᱠᱞᱤ ᱨᱟᱠᱟᱵ ᱠᱟᱱᱟ, ᱛᱮᱦᱮᱧᱟᱜ ᱫᱤᱱ ᱨᱮ ᱟᱵᱚᱱᱟᱜ ᱥᱟᱱᱛᱟᱲ ᱥᱟᱶᱛᱟ ᱨᱮ ᱡᱟᱦᱟᱸᱭ ᱠᱚ ᱚᱞᱚᱜ ᱯᱟᱲᱦᱟᱣ ᱥᱮᱬᱟ ᱠᱟᱛᱮ ᱛᱮᱦᱮᱧ ᱱᱚᱝᱠᱟᱱᱟᱜ ᱥᱢᱟᱨᱴ ᱢᱳᱵᱟᱭᱤᱞ, ᱥᱢᱟᱨᱴ ᱴᱤᱵᱷᱤ, ᱥᱢᱟᱨᱴ ᱥᱟᱱᱟᱢ ᱠᱤᱪᱷᱩ ᱦᱩᱭᱱᱟ, ᱥᱟᱱᱛᱟᱲ ᱡᱟᱹᱛᱤ ᱠᱤ ᱱᱚᱝᱠᱟ ᱜᱮᱵᱚᱱ ᱛᱟᱦᱮᱱᱟ? ᱪᱮᱫ ᱵᱚᱱ ᱞᱟᱹᱭᱟ, ᱨᱟᱢᱞᱟᱞ ᱵᱟᱹᱵᱩ? ᱦᱳᱭ, ᱱᱚᱣᱟ ᱟᱹᱰᱤ ᱢᱟᱨᱟᱝ ᱠᱩᱠᱞᱤ ᱨᱮᱱᱟᱜ ᱠᱟᱛᱷᱟ ᱠᱟᱱᱟ᱾ ᱱᱤᱛᱚᱜᱟᱜ ᱥᱚᱢᱚᱭ ᱨᱮ ᱡᱟᱦᱟᱸ ᱛᱤᱱᱟᱹᱜ ᱟᱵᱚ ᱵᱚᱱ ᱠᱟᱹᱢᱤ ᱠᱟᱱᱟ, ᱥᱟᱶᱛᱟ ᱨᱮᱱ ᱟᱹᱜᱩᱣᱟᱹᱱ ᱠᱚ, ᱡᱟᱦᱟᱸ ᱞᱮᱠᱟ ᱱᱚᱣᱟ ᱟᱛᱳ ᱨᱮᱱ ᱢᱟᱹᱡᱷᱤ ᱢᱟ ᱜᱨᱮᱯᱛᱟᱨ ᱟᱠᱟᱫᱮᱭᱟ ᱠᱚ, ᱮᱨᱮᱥᱴ ᱟᱠᱟᱫᱮᱭᱟ ᱠᱚ, ᱡᱟᱦᱟᱸᱭ ᱟᱛᱳ ᱨᱮᱱ ᱢᱩᱛᱩᱞ ᱠᱷᱩᱱᱴᱤ ᱠᱟᱱᱟᱭ, ᱟᱨᱦᱚᱸ ᱵᱟᱝᱢᱟ ᱱᱚᱣᱟ ᱟᱛᱳ ᱨᱮᱱ ᱡᱟᱦᱟᱸᱭ ᱱᱟᱭᱠᱮ ᱵᱟᱵᱟ ᱠᱟᱱᱟᱭ, ᱩᱱᱤ ᱦᱚᱸ ᱵᱟᱝᱢᱟ ᱟᱡ ᱜᱮᱭ ᱢᱮᱱ ᱟᱠᱟᱫᱼᱟ ᱡᱮ ᱦᱟᱺᱰᱤ ᱧᱩ ᱠᱟᱛᱮᱫ ᱤᱧ ᱫᱚ ᱜᱤᱛᱤᱡ ᱜᱤᱧ ᱛᱟᱦᱮᱸ ᱠᱟᱱᱟ᱾ ᱱᱚᱝᱠᱟᱱᱟᱜ ᱢᱤᱫᱴᱮᱱ ᱠᱟᱛᱷᱟ, ᱢᱟᱱᱮ ᱚᱱᱟ ᱡᱟᱦᱟᱸ ᱫᱤᱱ ᱛᱟᱦᱮᱸ ᱠᱟᱱᱟ ᱥᱮ, ᱚᱱᱟ ᱫᱚ ᱯᱩᱨᱟᱹ ᱨᱟᱹᱥᱠᱟᱹ ᱯᱷᱩᱨᱛᱤ, ᱢᱚᱡᱽ ᱢᱚᱥᱛᱤ, ᱢᱟᱛᱟᱞ, ᱱᱚᱝᱠᱟ ᱠᱟᱛᱮᱫ ᱚᱱᱟ ᱡᱟᱭᱜᱟ, ᱚᱱᱟ ᱥᱤᱪᱩᱭᱮᱥᱚᱱ ᱠᱨᱤᱭᱮᱴ ᱞᱮᱱᱟ᱾ ᱚᱱᱟ ᱢᱩᱦᱩᱨᱛᱚ ᱨᱮ ᱱᱩᱭ ᱡᱟᱦᱟᱸᱭ ᱫᱮᱵᱟᱝᱥᱤ ᱠᱟᱱᱟᱭ, ᱚᱨ ᱩᱰᱩᱠ ᱤᱫᱤ ᱠᱮᱫᱮᱭᱟᱭ ᱱᱩᱭ ᱨᱮᱱ ᱢᱤᱥᱨᱟ᱾ ᱛᱚ ᱱᱚᱣᱟ ᱥᱤᱪᱩᱭᱮᱥᱚᱱ ᱨᱮ ᱟᱵᱚ ᱠᱩᱠᱞᱤ ᱵᱚᱱ ᱫᱚᱦᱚᱭᱟ, ᱟᱛᱳ ᱨᱮᱱ ᱡᱟᱦᱟᱸᱭ ᱢᱟᱹᱡᱷᱤ ᱠᱟᱱᱟ ᱠᱚ, ᱟᱛᱳ ᱨᱮᱱ ᱡᱟᱦᱟᱸᱭ ᱱᱟᱭᱠᱮ ᱠᱟᱱᱟ ᱠᱚ, ᱟᱛᱳ ᱨᱮᱱᱟᱜ ᱩᱱ ᱢᱟᱨᱟᱝ ᱢᱤᱫᱴᱮᱡ ᱠᱟᱹᱢᱤ ᱠᱟᱱᱟ ᱡᱟᱦᱟᱸ ᱫᱚ ᱵᱚᱸᱜᱟ ᱯᱩᱡᱟᱹ᱾ ᱥᱟᱹᱨᱤ ᱠᱤ ᱥᱟᱱᱛᱟᱲ ᱥᱟᱶᱛᱟ ᱨᱮᱱᱟᱜ ᱱᱚᱣᱟ ᱵᱚᱸᱜᱟ ᱯᱩᱡᱟᱹ ᱠᱟᱱᱟ? ᱯᱟᱞᱮᱱ ᱱᱚᱣᱟ ᱵᱚᱸᱜᱟ ᱯᱩᱡᱟᱹ ᱦᱩᱭᱮᱱ ᱛᱮᱜᱮ ᱩᱱᱟᱹᱜ ᱜᱟᱱ ᱦᱚᱲ ᱢᱟᱛᱟᱞ ᱠᱚ ᱛᱟᱦᱮᱸ ᱠᱟᱱᱟ, ᱪᱮᱸᱜᱷᱟ ᱪᱮᱛᱚᱱᱟ ᱵᱟᱠᱚ ᱛᱟᱦᱮᱸ ᱠᱟᱱᱟ, ᱵᱩᱫᱽᱫᱷᱤ ᱜᱮᱭᱟᱱ ᱛᱮ ᱟᱠᱚᱣᱟᱜ ᱡᱟᱦᱟᱸ ᱦᱟᱛᱟᱝ ᱠᱟᱱ ᱛᱟᱠᱚᱣᱟ ᱚᱱᱟ ᱡᱟᱹᱱᱤᱡ ᱵᱟᱹᱲᱤᱡ ᱞᱮᱱ ᱛᱟᱠᱚᱣᱟ᱾ ᱵᱟᱠᱷᱟᱱ ᱢᱤᱫ ᱦᱚᱲ ᱦᱚᱸ ᱠᱤ ᱦᱟᱦᱟᱜ ᱵᱟᱠᱚ ᱢᱮᱱ ᱠᱮᱭᱟ? ᱚᱱᱛᱚᱨ ᱡᱤᱣᱤ ᱠᱷᱚᱱᱟᱜ ᱨᱟᱜ ᱮᱫᱟᱭ, ᱡᱟᱦᱟᱸ ᱫᱚ ᱠᱚᱲᱟᱢ ᱯᱟᱲᱟᱣᱚᱜ ᱠᱟᱱ ᱞᱮᱠᱟ, ᱠᱚᱲᱟᱢ ᱪᱟᱜᱟᱲᱚᱜ ᱠᱟᱱ ᱞᱮᱠᱟᱭ ᱵᱩᱡᱮᱜᱼᱟ, ᱮᱱᱛᱮ ᱨᱮᱦᱚᱸ ᱢᱤᱫ ᱦᱚᱲ ᱦᱚᱸ ᱦᱟᱦᱟᱜ ᱦᱚᱲ ᱵᱟᱠᱚ ᱛᱟᱦᱮᱸ ᱠᱟᱱᱟ ᱱᱚᱣᱟ ᱦᱚᱨᱤᱥᱚᱨᱟ ᱟᱛᱳ ᱨᱮ᱾ ᱢᱮᱱᱠᱷᱟᱱ ᱪᱮᱫ ᱵᱚᱱ ᱪᱮᱠᱟ ᱫᱟᱲᱮᱭᱟᱜᱼᱟ ᱱᱚᱝᱠᱟᱱ ᱟᱛᱳ ᱵᱟᱧᱪᱟᱣ ᱞᱟᱹᱜᱤᱫ, ᱥᱟᱶᱛᱟ ᱵᱟᱧᱪᱟᱣ ᱞᱟᱹᱜᱤᱫ? ᱚᱠᱟ ᱞᱮᱠᱟᱱᱟᱜ ᱠᱟᱹᱢᱤ ᱟᱵᱚᱨᱮᱱ ᱢᱟᱹᱡᱷᱤ ᱦᱟᱯᱲᱟᱢ ᱠᱚ ᱥᱮ ᱟᱵᱚᱨᱮᱱ ᱟᱛᱳ ᱢᱚᱬᱮ ᱦᱚᱲ ᱠᱚ ᱚᱠᱟ ᱞᱮᱠᱟ ᱪᱮᱸᱜᱷᱟ ᱪᱮᱛᱚᱱᱟ ᱢᱮᱥᱮᱡᱽ ᱵᱚᱱ ᱮᱢᱟ ᱠᱚᱣᱟ? ᱥᱟᱶᱛᱟ ᱮᱵᱷᱮᱱ ᱟᱨ ᱱᱚᱣᱟ ᱴᱤᱵᱷᱤ ᱫᱤᱥᱚᱢ ᱠᱩᱠᱞᱤ ᱜᱮ ᱨᱟᱠᱟᱵᱮᱜᱼᱟ᱾ ᱟᱨ ᱱᱚᱣᱟ ᱨᱮ ᱪᱮᱫ ᱵᱚᱱ ᱪᱮᱠᱟ ᱫᱟᱲᱮᱭᱟᱜᱼᱟ ᱥᱟᱶᱛᱟ ᱨᱮᱱ ᱟᱹᱜᱩᱣᱟᱹᱱ ᱠᱚ, ᱥᱟᱶᱛᱟ ᱨᱮᱱ ᱞᱟᱹᱣᱲᱤᱭᱟᱹ ᱠᱚ? ᱢᱤᱢᱤᱫ ᱜᱚᱴᱟᱝ ᱦᱚᱲ ᱱᱚᱝᱠᱟ ᱵᱚᱱ ᱞᱟᱹᱭᱟ, ᱵᱟᱝᱢᱟ ᱟᱵᱚᱱᱟᱜ ᱫᱚ ᱜᱩᱡᱩᱜ ᱨᱮ ᱦᱟᱺᱰᱤ ᱟᱨ ᱡᱟᱱᱟᱢ ᱨᱮ ᱦᱟᱺᱰᱤ, ᱵᱟᱝᱢᱟ ᱟᱵᱚᱱᱟᱜ ᱵᱚᱸᱜᱟ ᱵᱩᱨᱩ ᱨᱮᱫᱚ ᱦᱟᱺᱰᱤ ᱵᱮᱜᱚᱨ ᱵᱟᱝᱜᱮ ᱥᱩᱥᱟᱹᱨᱚᱜᱼᱟ᱾ ᱡᱩᱫᱤ ᱦᱟᱺᱰᱤ ᱜᱮ ᱩᱱᱟᱹᱜ, ᱯᱟᱹᱣᱨᱟᱹ ᱜᱮ ᱩᱱᱟᱹᱜ ᱟᱵᱚᱱᱟᱜ ᱥᱟᱱᱛᱟᱲ ᱥᱟᱶᱛᱟ ᱨᱮ ᱢᱟᱲᱟᱝ ᱨᱮᱱᱟᱜ ᱛᱷᱚᱠ ᱨᱮ ᱛᱟᱦᱮᱱᱟ, ᱛᱟᱦᱚᱞᱮ ᱪᱮᱫᱟᱜ ᱱᱚᱝᱠᱟᱱ ᱫᱤᱱ ᱫᱚ? ᱛᱮᱦᱮᱧ ᱫᱚ ᱡᱤᱣᱤ ᱞᱚᱜ ᱠᱟᱱᱟ, ᱛᱮᱦᱮᱧ ᱫᱚ ᱢᱮᱫ ᱫᱟᱜ ᱡᱚᱨᱚᱜ ᱠᱟᱱᱟ᱾ ᱵᱚᱭᱦᱟ ᱢᱤᱥᱨᱟ ᱛᱮ ᱟᱫ ᱠᱮᱫᱮᱭᱟ, ᱜᱤᱫᱽᱨᱟᱹ ᱮᱸᱜᱟᱛᱮ ᱟᱫ ᱠᱮᱫᱮᱭᱟ, ᱡᱟᱶᱟᱭ ᱵᱟᱹᱦᱩᱭ ᱟᱫ ᱠᱮᱫᱮᱭᱟ᱾ ᱠᱟᱨᱚᱱ ᱧᱮᱞᱚᱜ ᱠᱟᱱᱟ ᱟᱹᱪᱩᱨ ᱵᱤᱦᱩᱨ ᱠᱟᱛᱮᱫ ᱡᱮ ᱵᱮᱦᱩᱥ ᱦᱚᱲ ᱠᱚ ᱠᱟᱹᱢᱤ ᱠᱮᱫᱟ᱾ ᱱᱚᱣᱟ ᱫᱚ ᱡᱟᱦᱟᱸᱭ ᱠᱚ ᱠᱟᱹᱢᱤ ᱟᱠᱟᱫ, ᱱᱩᱠᱩ ᱫᱚ ᱦᱟᱺᱰᱤ ᱠᱚ ᱧᱩ ᱞᱟᱜᱼᱟ, ᱱᱩᱠᱩ ᱫᱚ ᱯᱟᱹᱣᱨᱟᱹ ᱠᱚ ᱧᱩ ᱞᱟᱜᱼᱟ, ᱱᱩᱠᱩ ᱫᱚ ᱨᱟᱱ ᱫᱟᱜ ᱛᱟᱯᱟᱱ ᱫᱟᱜ ᱛᱮᱠᱚ ᱵᱩᱞ ᱞᱮᱱᱟ᱾ ᱟᱨ ᱚᱱᱟ ᱠᱷᱟᱹᱛᱤᱨ ᱜᱮ ᱛᱮᱦᱮᱧ ᱦᱚᱨᱤᱥᱚᱨᱟ ᱟᱛᱳ ᱨᱮ ᱱᱚᱝᱠᱟᱱ ᱜᱷᱚᱴᱚᱱᱟ ᱜᱷᱚᱴᱟᱣ ᱠᱟᱱᱟ᱾ ᱛᱮᱦᱮᱧ ᱫᱚ ᱪᱩᱢᱩᱞ ᱟᱹᱭᱠᱟᱹᱜ ᱠᱟᱱᱟ᱾ ᱛᱮᱦᱮᱧ ᱫᱚ ᱮᱴᱟᱜ ᱠᱚ, ᱢᱮᱱᱫᱚ ᱮᱴᱟᱜ ᱯᱨᱚᱥᱟᱥᱚᱱ ᱠᱚ ᱦᱮᱡ ᱠᱟᱛᱮ ᱱᱩᱠᱩ ᱠᱚ ᱦᱚᱨᱦᱚ ᱟᱠᱟᱫ ᱠᱚᱣᱟ᱾ ᱪᱮᱫ ᱯᱮ ᱞᱟᱹᱭ ᱛᱟᱵᱚᱱᱟ ᱧᱮᱧᱮᱞᱤᱭᱟᱹ ᱠᱚ? ᱱᱚᱝᱠᱟ ᱜᱮ ᱪᱟᱞᱟᱜᱼᱟ ᱟᱵᱚᱱᱟᱜ ᱥᱟᱱᱛᱟᱲ ᱥᱟᱶᱛᱟ ᱨᱮ? ᱦᱟᱺᱰᱤ ᱟᱨ ᱯᱟᱹᱣᱨᱟᱹ ᱱᱩᱱᱟᱹᱜ ᱥᱟᱢᱟᱝ ᱨᱮᱵᱚᱱ ᱫᱚᱦᱚᱭᱟ ᱟᱨ ᱱᱚᱜᱼᱚ ᱱᱚᱝᱠᱟ ᱱᱟᱱᱟ ᱦᱩᱱᱟᱹᱨ ᱯᱩᱡᱟᱹ ᱯᱟᱥᱟ ᱠᱟᱛᱮ ᱟᱹᱛᱷᱟᱹᱲᱤ ᱵᱚᱱ ᱯᱩᱡᱟᱹ, ᱱᱚᱝᱠᱟ ᱵᱚᱱ ᱵᱩᱞᱚᱜᱼᱟ ᱟᱨ ᱵᱚᱱ ᱱᱚᱝᱠᱟ ᱵᱚᱱ ᱛᱟᱯᱟᱢᱟ᱾ ᱪᱮᱫ ᱮᱢ ᱞᱟᱹᱭᱟ ᱨᱟᱢᱞᱟᱞ? ᱥᱟᱶᱛᱟ ᱮᱵᱷᱮᱱ ᱟᱨ ᱱᱚᱣᱟ ᱴᱤᱵᱷᱤ ᱫᱤᱥᱚᱢ ᱯᱟᱥᱴᱟ ᱥᱮᱱ ᱠᱷᱚᱱ ᱚᱱᱟᱜᱮ ᱫᱤᱥᱚᱢ ᱡᱟᱠ ᱨᱮᱱ ᱥᱟᱱᱟᱢ ᱟᱹᱜᱩᱣᱟᱹᱱ ᱠᱚ, ᱥᱟᱱᱟᱢ ᱟᱵᱚᱨᱮᱱ ᱞᱟᱹᱣᱲᱤᱭᱟᱹ ᱠᱚ ᱱᱚᱣᱟ ᱜᱮ ᱢᱮᱥᱮᱡᱽ ᱡᱮ ᱟᱵᱚᱣᱟᱜ ᱥᱟᱶᱛᱟ ᱨᱮ ᱦᱟᱺᱰᱤ ᱨᱮᱱᱟᱜ ᱡᱟᱦᱟᱸ ᱱᱟᱜᱟᱢ ᱠᱟᱱᱟ, ᱦᱟᱺᱰᱤ ᱨᱮᱱᱟᱜ ᱡᱟᱦᱟᱸ ᱵᱮᱵᱚᱦᱟᱨ ᱠᱟᱱᱟ, ᱛᱤᱱᱟᱹᱜ ᱜᱟᱱ ᱜᱮ ᱥᱟᱶᱛᱟᱭ ᱥᱟᱵ ᱫᱚᱦᱚ ᱫᱟᱲᱮᱭᱟᱜ ᱠᱟᱱᱟ ᱛᱚ? ᱡᱟᱦᱟᱸ ᱵᱚᱱ ᱢᱮᱱᱮᱫᱼᱟ ᱛᱟᱯᱟᱝ ᱫᱟᱜ, ᱱᱤᱛᱚᱜ ᱵᱟᱥᱛᱚᱵ ᱱᱚᱣᱟ ᱥᱤᱪᱩᱭᱮᱥᱚᱱ ᱨᱮ ᱦᱚᱨᱤᱦᱚᱨᱟ ᱟᱹᱛᱩ ᱨᱮᱫᱚ ᱛᱟᱯᱟᱝ ᱫᱟᱜ ᱫᱚ ᱛᱟᱯᱟᱢ ᱫᱟᱜ ᱵᱮᱱᱟᱣ ᱮᱱᱟ᱾ ᱚᱱᱟ ᱛᱟᱯᱟᱢ ᱫᱟᱜ ᱛᱮ ᱥᱟᱱᱟᱢ ᱦᱚᱲ ᱠᱚ ᱵᱩᱞ ᱮᱱᱟ, ᱚᱱᱟ ᱠᱚ ᱵᱩᱞ ᱮᱱ ᱠᱷᱟᱹᱛᱤᱨ ᱵᱟᱨᱭᱟ ᱵᱟᱨᱭᱟ ᱛᱤᱨᱞᱟᱹ ᱠᱚ ᱠᱩᱴᱟᱹᱢ ᱜᱚᱡ ᱠᱮᱫ ᱠᱤᱱᱟᱹ᱾ ᱛᱟᱦᱞᱮ ᱥᱟᱱᱛᱟᱲ ᱥᱟᱶᱛᱟ ᱨᱮ ᱟᱵᱚ ᱦᱟᱺᱰᱤᱭᱟᱜ ᱡᱟᱦᱟᱸ ᱱᱟᱜᱟᱢ ᱠᱟᱱ ᱛᱟᱭᱟ, ᱚᱱᱟ ᱱᱟᱜᱟᱢ ᱚᱠᱟ ᱞᱮᱠᱟᱨᱮ ᱵᱤᱠᱨᱤᱛᱤᱜ ᱠᱟᱱᱟ? ᱛᱟᱦᱞᱮ ᱦᱟᱺᱰᱤ ᱟᱵᱚᱣᱟᱜ ᱥᱟᱶᱛᱟ ᱞᱟᱹᱜᱤᱫ ᱛᱤᱱᱟᱹᱜ ᱜᱟᱱᱮ ᱠᱟᱹᱢᱤ ᱠᱟᱱᱟ? ᱱᱤᱛᱚᱜ ᱡᱩᱫᱤ ᱟᱵᱚ ᱥᱟᱹᱨᱤᱜᱮ ᱵᱚᱸᱜᱟ ᱦᱟᱺᱰᱤ ᱥᱮ ᱡᱟᱦᱟᱸ ᱟᱵᱚ ᱫᱷᱚᱨᱚᱢ ᱨᱮᱱᱟᱜ ᱦᱟᱺᱰᱤ ᱵᱚᱱ ᱪᱚᱰᱚᱨ ᱟᱠᱚ ᱠᱟᱱᱟ ᱵᱚᱸᱜᱟ, ᱛᱟᱦᱞᱮ ᱩᱱᱠᱩ ᱵᱚᱸᱜᱟ ᱱᱤᱛᱚᱜ ᱱᱚᱣᱟ ᱦᱚᱨᱤᱦᱚᱨᱟ ᱟᱹᱛᱩ ᱨᱮᱱᱟᱜ ᱱᱚᱣᱟ ᱫᱩᱠ, ᱱᱚᱣᱟ ᱠᱩᱴᱟᱹᱢ ᱜᱚᱡ ᱵᱟᱠᱚ ᱵᱟᱧᱪᱟᱣ ᱫᱟᱲᱮᱭᱟᱫᱟ ᱪᱮᱫᱟᱜ? ᱠᱩᱠᱞᱤ ᱨᱟᱠᱟᱵ ᱠᱟᱱᱟ ᱱᱚᱣᱟ ᱴᱤᱵᱷᱤ ᱫᱤᱥᱚᱢ ᱠᱷᱚᱱ, ᱱᱚᱣᱟ ᱥᱟᱶᱛᱟ ᱮᱵᱷᱮᱱ ᱠᱷᱚᱱᱟᱜ᱾ ᱛᱚ ᱴᱤᱵᱷᱤ ᱫᱤᱥᱚᱢ ᱫᱟᱫᱟ, ᱢᱟᱥᱮ ᱟᱢ ᱱᱚᱣᱟ ᱤᱫᱤ ᱠᱟᱛᱮ ᱞᱟᱦᱟ ᱥᱮᱱ ᱪᱮᱫ ᱞᱮᱠᱟᱱ ᱠᱟᱛᱷᱟᱢ ᱨᱚᱲ ᱥᱟ? ᱧᱮᱞᱚᱜ ᱠᱟᱱᱟ ᱵᱚᱠᱚᱧ, ᱱᱚᱣᱟ ᱫᱤᱥᱚᱢ ᱨᱮ ᱟᱵᱚᱨᱮᱱ ᱡᱟᱦᱟᱸᱭ ᱥᱩᱥᱟᱹᱨᱤᱭᱟᱹ ᱠᱚ ᱵᱮᱱᱟᱣ ᱮᱱᱟ, ᱡᱟᱦᱟᱸ ᱨᱮ ᱟᱵᱚᱨᱮᱱ ᱯᱨᱚᱥᱟᱥᱚᱱ ᱨᱮ ᱢᱮᱱᱟᱜ ᱠᱚᱣᱟ, ᱢᱚᱱᱛᱨᱤ ᱠᱟᱱ ᱛᱟᱵᱚᱱᱟ ᱠᱚ, ᱥᱟᱱᱛᱟᱲ ᱠᱚ ᱵᱮᱨᱤᱥᱴᱟᱨ ᱟᱠᱟᱱ ᱛᱟᱵᱚᱱᱟ, ᱮᱢᱮᱞᱮ ᱠᱟᱱᱟ ᱠᱚ, ᱟᱹᱰᱤ ᱨᱚᱠᱚᱢ᱾ ᱢᱮᱱᱠᱷᱟᱱ ᱱᱚᱝᱠᱟᱱ ᱟᱛᱳ ᱨᱮ, ᱡᱟᱦᱟᱸ ᱟᱛᱳ ᱨᱮ ᱚᱞᱚᱜ ᱯᱟᱲᱦᱟᱣ ᱯᱟᱞᱮ ᱟᱹᱰᱤ ᱠᱚᱢ ᱜᱮᱭᱟ ᱯᱟᱞᱮ, ᱠᱟᱨᱚᱱ ᱱᱚᱣᱟ ᱟᱛᱳ ᱨᱮ ᱱᱩᱱᱟᱹᱜ ᱟᱞᱚ ᱵᱟᱝ ᱵᱚᱞᱚᱱ ᱠᱟᱱᱟ᱾ ᱱᱚᱣᱟ ᱟᱛᱳ ᱨᱮᱱ ᱦᱚᱲ ᱡᱟ ᱠᱚ ᱧᱮᱞᱚᱜ ᱠᱟᱱᱟ, ᱟᱹᱰᱤ ᱟᱭᱢᱟ ᱦᱚᱲ ᱜᱮ ᱟᱹᱰᱤ ᱫᱤᱥᱚᱢ ᱨᱮᱱᱟᱜ ᱠᱟᱛᱷᱟ ᱠᱚ ᱵᱟᱠᱚ ᱵᱟᱰᱟᱭ ᱧᱟᱢ ᱫᱟᱲᱮ ᱠᱟᱣᱫᱟ᱾ ᱱᱚᱣᱟ ᱫᱚ ᱟᱹᱰᱤ ᱦᱟᱦᱟᱲᱟ ᱠᱟᱛᱷᱟ ᱠᱟᱱᱟ᱾ ᱱᱚᱣᱟ ᱫᱚ ᱞᱟᱹᱭ ᱛᱚᱨᱟᱭ ᱴᱤᱵᱷᱤ ᱫᱤᱥᱚᱢ ᱟᱨ ᱥᱟᱶᱛᱟ ᱮᱵᱷᱮᱱ ᱛᱟᱞᱟᱛᱮ ᱟᱵᱚᱨᱮᱱ ᱢᱤᱥᱨᱟ ᱠᱚ, ᱫᱟᱹᱭ ᱠᱚ, ᱢᱟᱹᱭ ᱠᱚ, ᱟᱯᱮ ᱫᱚ ᱟᱵᱚᱱᱟᱜ ᱥᱟᱱᱛᱟᱲ ᱥᱟᱶᱛᱟ ᱨᱮᱱ ᱥᱩᱥᱟᱹᱨᱤᱭᱟᱹ ᱠᱟᱱᱟ ᱯᱮ᱾ ᱤᱧ ᱯᱟᱦᱴᱟ ᱥᱮᱫ ᱠᱷᱚᱱ ᱟᱯᱮ ᱴᱷᱮᱱ ᱱᱚᱣᱟ ᱜᱮ ᱱᱮᱦᱚᱨ ᱛᱟᱦᱮᱱᱟ, ᱵᱟᱹᱲᱛᱤ ᱠᱟᱛᱮ ᱦᱟᱺᱰᱤ ᱯᱟᱹᱣᱨᱟᱹ ᱠᱷᱚᱱ ᱫᱚ ᱟᱵᱚᱱᱟᱜ ᱚᱲᱟᱜ ᱫᱩᱣᱟᱹᱨ ᱫᱚ ᱥᱟᱦᱟ ᱨᱮᱵᱚᱱ ᱫᱚᱦᱚ ᱞᱮᱠᱷᱟᱱ ᱯᱟᱞᱮ ᱟᱹᱫᱤᱢ ᱫᱤᱱ ᱨᱮ ᱱᱚᱝᱠᱟᱱ ᱡᱤᱣᱤ ᱫᱚ ᱵᱟᱝ ᱪᱟᱞᱟᱜᱼᱟ ᱢᱮᱱᱛᱮᱧ ᱢᱚᱱᱮᱭᱟ, ᱨᱟᱢᱞᱟᱞ᱾ ᱮᱠᱟᱞ ᱥᱟᱹᱨᱤ ᱠᱟᱛᱷᱟ ᱠᱟᱱᱟ ᱫᱟᱫᱟ, ᱡᱟᱦᱟᱸᱭ ᱴᱤᱵᱷᱤ ᱫᱤᱥᱚᱢ ᱫᱟᱫᱟᱭ ᱢᱮᱱ ᱠᱮᱫ, ᱱᱚᱣᱟ ᱢᱟ ᱮᱠᱟᱞ ᱥᱟᱹᱨᱤ ᱜᱮᱭᱟ᱾ ᱟᱨ ᱮᱱᱦᱤᱞᱳᱜ ᱫᱤᱱ ᱨᱮ ᱡᱩᱫᱤ ᱦᱟᱺᱰᱤ ᱯᱟᱹᱣᱨᱟᱹ ᱱᱮᱥᱟ ᱛᱮ ᱵᱟᱠᱚ ᱵᱩᱞ ᱠᱚᱜᱼᱟ, ᱢᱤᱫ ᱦᱚᱲ ᱜᱟᱱ ᱫᱚ ᱦᱟᱦᱟᱜ ᱫᱚᱭ ᱢᱮᱱ ᱠᱮᱭᱟ᱾ ᱠᱟᱨᱚᱱ ᱢᱤᱫᱴᱮᱱ ᱥᱮᱛᱟ ᱡᱩᱫᱤ ᱜᱩᱲᱫᱟᱹᱝ ᱮ ᱛᱟᱦᱮᱱᱟ, ᱰᱟᱝᱨᱤ ᱡᱩᱫᱤ ᱜᱩᱲᱫᱟᱹᱝ ᱮ ᱛᱟᱦᱮᱱᱟ, ᱚᱱᱟ ᱞᱟᱹᱜᱤᱫ ᱨᱟᱱᱚᱜ ᱟᱵᱚᱱ, ᱢᱩᱨᱜᱟᱹᱱᱚᱜ ᱟᱵᱚᱱ, ᱰᱟᱠᱛᱟᱨ ᱵᱚᱱ ᱱᱮᱣᱛᱟ ᱠᱚᱣᱟ, ᱟᱨ ᱚᱱᱟ ᱞᱟᱹᱜᱤᱫ ᱵᱟᱝᱢᱟ ᱫᱟᱜ ᱦᱚᱸᱵᱚᱱ ᱥᱩᱨ ᱟᱠᱚᱣᱟ᱾ ᱢᱤᱫᱴᱮᱱ ᱜᱷᱤᱨᱱᱤ ᱦᱮᱡ ᱞᱮᱱᱠᱷᱟᱱ ᱚᱲᱟᱜ ᱫᱩᱣᱟᱹᱨ ᱢᱮᱱᱟ ᱵᱚᱱ, "ᱵᱟᱝ, ᱫᱩᱞᱟᱭ ᱢᱮ, ᱯᱟᱥᱮᱡ ᱦᱟᱯᱲᱟᱢ ᱠᱟᱱᱮ᱾" ᱢᱮᱱᱠᱷᱟᱱ ᱢᱤᱫᱴᱮᱱ ᱡᱟᱦᱟᱸᱭ ᱥᱟᱱᱛᱟᱲ ᱥᱟᱶᱛᱟ ᱨᱮᱱ ᱛᱤᱨᱞᱟᱹ ᱠᱟᱱᱟᱭ, ᱩᱱᱤ ᱞᱟᱹᱜᱤᱫ ᱢᱮᱫ ᱫᱟᱜ ᱵᱟᱝ ᱡᱚᱨᱚ ᱞᱮᱱᱟ, ᱠᱚᱲᱟᱢ ᱵᱟᱝ ᱯᱟᱲᱟᱜ ᱞᱮᱱᱟ᱾ ᱛᱚ ᱱᱤᱛᱚᱜ ᱥᱤᱪᱩᱭᱮᱥᱚᱱ ᱵᱚᱱ ᱢᱮᱱᱮᱫᱼᱟ, ᱡᱟᱦᱟᱸ ᱵᱩᱞ ᱥᱚᱢᱟᱡᱽ, ᱱᱚᱣᱟ ᱵᱷᱩᱛᱟᱹᱲ ᱥᱚᱢᱟᱡᱽ ᱱᱚᱣᱟ ᱠᱷᱟᱹᱛᱤᱨ ᱜᱮ ᱢᱮᱱᱚᱜ ᱠᱟᱱᱟ, ᱡᱟᱦᱟᱸ ᱟᱵᱚᱣᱟᱜ ᱥᱟᱱᱛᱟᱲ ᱥᱟᱶᱛᱟ ᱨᱮᱱᱟᱜ ᱦᱟᱺᱰᱤ ᱨᱮᱱᱟᱜ ᱪᱚᱞ ᱟᱨ ᱦᱟᱺᱰᱤ ᱨᱮᱱᱟᱜ ᱡᱟᱦᱟᱸ ᱞᱟᱜᱟᱛ, ᱱᱚᱣᱟ ᱴᱷᱤᱠ ᱴᱷᱟᱠ ᱵᱟᱝ ᱦᱩᱭᱩᱜ ᱠᱟᱱᱟ᱾ ᱢᱟ ᱟᱫᱚ ᱵᱚᱱ ᱵᱤᱪᱟᱹᱨ ᱢᱟ ᱥᱟᱱᱛᱟᱲ ᱥᱟᱶᱛᱟ ᱨᱮᱱ ᱦᱚᱲ ᱠᱚ, ᱱᱚᱣᱟ ᱟᱵᱚᱣᱟᱜ ᱱᱮᱥᱟ, ᱱᱚᱣᱟ ᱦᱟᱺᱰᱤ᱾ ᱟᱨ ᱚᱱᱟ ᱠᱷᱟᱹᱛᱤᱨ ᱡᱟᱦᱟᱸ ᱜᱨᱟᱣᱩᱱᱰ ᱡᱤᱨᱳ ᱨᱮᱱᱟᱜ ᱨᱤᱯᱳᱨᱴ ᱡᱟᱦᱟᱸ ᱥᱟᱶᱛᱟ ᱵᱮᱱᱟᱣ ᱴᱤᱵᱷᱤ ᱫᱤᱥᱚᱢ ᱠᱤᱱ ᱛᱩᱢᱟᱹᱞᱮᱜᱼᱟ, ᱱᱚᱣᱟ ᱟᱛᱳ ᱨᱮ ᱵᱟᱝᱢᱟ ᱟᱹᱰᱤ ᱜᱟᱱ ᱜᱮ ᱠᱚᱱᱴᱨᱳᱵᱷᱟᱨᱥᱤ ᱛᱮ ᱯᱮᱨᱮᱡ ᱟᱠᱟᱱᱟ᱾ ᱡᱟᱦᱟᱸ ᱫᱚ ᱱᱚᱣᱟ ᱟᱛᱳ ᱨᱮᱦᱚᱸ ᱢᱤᱫᱴᱮᱱ ᱜᱟᱱ ᱡᱟᱹᱱᱤᱡ ᱪᱟᱹᱠᱨᱤᱡᱤᱵᱤ ᱦᱚᱲ ᱠᱚ ᱢᱮᱱᱟᱜ ᱠᱚᱣᱟ, ᱵᱚᱭᱦᱟ? ᱟᱹᱰᱤ ᱠᱚᱢ ᱜᱮᱭᱟ ᱠᱚ᱾ ᱪᱟᱹᱠᱨᱤ ᱠᱟᱱᱟ ᱠᱚ? ᱦᱮᱸ, ᱵᱟᱨᱭᱟ ᱯᱮᱭᱟ ᱦᱮᱱᱟᱜ ᱠᱚᱣᱟ᱾ ᱵᱟᱨᱭᱟ ᱯᱮᱭᱟ ᱢᱮᱱᱟᱜ ᱠᱚᱣᱟ, ᱢᱮᱱᱠᱷᱟᱱ ᱪᱮᱫ ᱠᱚ ᱪᱮᱠᱟᱭᱟ? ᱵᱟᱲᱟᱭᱟᱵᱚᱱ, ᱥᱟᱸᱜᱮ ᱦᱚᱲ ᱡᱩᱫᱤ ᱵᱩᱞ ᱠᱚ ᱛᱟᱦᱮᱱᱟ, ᱢᱤᱫ ᱦᱚᱲ ᱫᱚ ᱪᱮᱫ ᱦᱚᱸ ᱵᱟᱭ ᱪᱮᱠᱟ ᱫᱟᱲᱮᱭᱟᱠᱚᱣᱟ᱾ ᱢᱮᱱᱠᱷᱟᱱ ᱥᱟᱸᱜᱮ ᱦᱚᱲ ᱡᱩᱫᱤ ᱵᱮᱥ ᱠᱚ ᱛᱟᱦᱮᱱᱟ, ᱢᱤᱫᱴᱮᱱ ᱦᱚᱲ ᱦᱚᱸ ᱪᱮᱫ ᱦᱚᱸ ᱵᱟᱭ ᱪᱮᱠᱟ ᱫᱟᱲᱮᱭᱟᱜᱼᱟ᱾ ᱛᱚ ᱚᱱᱠᱟᱜᱮ ᱱᱚᱣᱟ ᱟᱛᱳ ᱨᱮ ᱦᱟᱹᱴᱤᱧ ᱟᱠᱟᱱᱟ ᱫᱷᱚᱨᱚᱢ ᱛᱮ, ᱦᱟᱹᱴᱤᱧ ᱟᱠᱟᱱᱟ ᱵᱚᱸᱜᱟ ᱵᱩᱨᱩ ᱛᱮ᱾ ᱚᱠᱟ ᱞᱮᱠᱟ ᱥᱟᱱᱛᱟᱲ ᱥᱟᱶᱛᱟ ᱨᱮᱱ ᱵᱚᱸᱜᱟ ᱢᱤᱫ ᱥᱮᱫ ᱨᱮ, ᱟᱨᱚ ᱱᱩᱠᱩ ᱫᱤᱠᱩ ᱵᱚᱸᱜᱟ, ᱪᱷᱟᱹᱛᱤᱠ ᱵᱚᱸᱜᱟ, ᱢᱮᱱᱫᱚ ᱦᱤᱱᱫᱩ ᱠᱚᱨᱮᱱ ᱵᱚᱸᱜᱟ ᱢᱤᱫ ᱥᱮᱫ ᱨᱮ, ᱡᱟᱦᱟᱸ ᱫᱚᱠᱚ ᱧᱩᱛᱩᱢ ᱠᱟᱣᱫᱮᱭᱟ ᱵᱟᱝᱢᱟ ᱟᱨᱚ ᱵᱚᱜᱟ ᱵᱚᱸᱜᱟ, ᱡᱟᱦᱟᱸ ᱫᱚ ᱦᱩᱭᱩᱜ ᱠᱟᱱᱟ ᱦᱤᱱᱫᱩ ᱠᱚᱨᱮᱱ ᱢᱚᱱᱥᱟ ᱵᱚᱸᱜᱟ᱾ ᱛᱚ ᱥᱟᱱᱛᱟᱲ ᱥᱟᱶᱛᱟ ᱨᱮᱱ ᱱᱚᱣᱟ ᱦᱚᱨᱤᱦᱚᱨᱟ ᱟᱛᱳ ᱨᱮᱱᱟᱜ ᱱᱚᱣᱟ ᱫᱩᱠᱷᱟᱹᱞᱤ ᱠᱷᱚᱵᱚᱨ ᱜᱨᱟᱣᱩᱱᱰ ᱡᱤᱨᱳ ᱠᱷᱚᱱ ᱜᱮ ᱥᱚᱫᱚᱨᱮᱜᱼᱟ ᱴᱤᱵᱷᱤ ᱫᱤᱥᱚᱢ ᱥᱟᱶᱛᱮ ᱱᱩᱭ ᱥᱟᱶᱛᱟ ᱮᱵᱷᱮᱱ᱾ ᱪᱟᱞᱟᱣ ᱪᱟᱞᱟᱣ ᱛᱮ ᱨᱟᱢᱞᱟᱞ ᱱᱚᱣᱟᱧ ᱞᱟᱹᱭ ᱛᱟᱞᱮ ᱛᱟᱞᱟᱝᱟ, ᱡᱟᱦᱟᱸᱭ ᱠᱚ ᱱᱚᱣᱟ ᱴᱤᱵᱷᱤ ᱫᱤᱥᱚᱢ ᱟᱨ ᱥᱟᱶᱛᱟ ᱮᱵᱷᱮᱱ ᱯᱮ ᱧᱮᱞᱮᱫ ᱛᱟᱵᱚᱱᱟ, ᱟᱹᱞᱤᱧᱟᱜ ᱵᱟᱨᱛᱟ ᱫᱚ ᱱᱚᱣᱟ ᱠᱟᱱᱟ, ᱟᱹᱞᱤᱧ ᱫᱚ ᱟᱛᱳ ᱴᱚᱞᱟ ᱥᱟᱸᱜᱷᱟᱨ ᱠᱟᱛᱮ ᱛᱤᱥ ᱦᱚᱸ ᱵᱟᱹᱞᱤᱧ ᱠᱷᱚᱡ ᱟᱠᱟᱫᱼᱟ ᱥᱟᱱᱛᱟᱲ ᱥᱟᱶᱛᱟ ᱨᱮ ᱟᱨᱦᱚᱸ ᱯᱮ ᱛᱟᱯᱟᱢ ᱢᱟ, ᱟᱨᱦᱚᱸ ᱯᱮ ᱜᱚᱯᱚᱡ ᱢᱟ᱾ ᱟᱹᱞᱤᱧᱟᱜ ᱢᱮᱱ ᱫᱚ ᱱᱚᱣᱟ ᱜᱮ ᱠᱟᱱᱟ, ᱟᱸᱫᱷᱟ ᱯᱟᱹᱛᱭᱟᱹᱣ ᱠᱷᱚᱱ, ᱟᱸᱫᱷᱟ ᱪᱷᱟᱸᱫᱟ ᱠᱷᱚᱱ ᱟᱵᱚᱨᱮᱱ ᱥᱟᱱᱛᱟᱲ ᱫᱮᱞᱟ ᱵᱚᱱ ᱞᱟᱲᱟᱫᱚᱜ ᱠᱚᱣᱟ᱾ ᱧᱮᱞᱚᱜ ᱠᱟᱱᱟ ᱟᱵᱚᱱᱟᱜ ᱥᱟᱶᱛᱟ ᱥᱚᱢᱟᱡᱽ ᱨᱮ ᱱᱤᱛ ᱦᱚᱸ ᱥᱮᱫᱟᱭ ᱠᱷᱚᱱ ᱦᱚᱸ ᱟᱨᱚ ᱱᱤᱨᱜᱷᱤᱱ ᱧᱮᱞ ᱮᱱᱟ ᱨᱟᱢᱞᱟᱞ ᱱᱚᱝᱠᱟᱱ ᱡᱤᱱᱤᱥ᱾ ᱮᱠᱟᱞ ᱥᱟᱹᱨᱤ ᱠᱟᱛᱷᱟ ᱠᱟᱱᱟ, ᱡᱟᱦᱟᱸ ᱢᱚᱫᱽᱫᱷᱚ ᱡᱩᱜᱤᱭᱚ ᱵᱚᱨᱵᱚᱨᱚᱛᱟ᱾ ᱟᱹᱞᱤᱧ ᱱᱚᱰᱮ ᱦᱮᱡ ᱠᱟᱛᱮ ᱜᱨᱟᱣᱩᱱᱰ ᱡᱤᱨᱳ ᱵᱷᱤᱡᱤᱴ ᱢᱟᱲᱟᱝ ᱨᱮ ᱯᱩᱭᱞᱩ ᱱᱚᱰᱮ ᱯᱨᱚᱥᱟᱥᱚᱱ ᱠᱚ ᱛᱟᱦᱮᱸ ᱠᱟᱱᱟ, ᱠᱮᱢᱯ ᱦᱚᱸᱠᱚ ᱞᱟᱜᱟᱣ ᱟᱠᱟᱫ ᱠᱩᱞᱦᱤ ᱢᱩᱪᱟᱹᱫ ᱨᱮ᱾ ᱫᱩᱲᱩᱵ ᱮᱱᱟᱞᱤᱧ, ᱧᱟᱯᱟᱢ ᱮᱱᱟᱞᱤᱧ, ᱴᱤᱵᱷᱤ ᱫᱤᱥᱚᱢ ᱫᱟᱫᱟ ᱛᱟᱹᱞᱤᱧ ᱢᱮᱱ ᱠᱮᱜᱼᱟ ᱠᱚ ᱡᱮ ᱟᱯᱮ ᱯᱮ ᱦᱮᱡ ᱟᱠᱟᱱᱟ ᱥᱟᱱᱛᱟᱲ ᱥᱟᱶᱛᱟ ᱠᱷᱚᱱ, ᱟᱹᱰᱤ ᱵᱮᱥ, ᱟᱹᱰᱤ ᱱᱟᱯᱟᱭ, ᱠᱟᱨᱚᱱ ᱥᱟᱱᱛᱟᱲ ᱥᱟᱶᱛᱟ ᱨᱮᱜᱮ ᱧᱮᱞᱚᱜᱼᱟ ᱰᱟᱹᱱᱮᱢ ᱧᱩᱢ ᱞᱮᱠᱷᱟᱡ ᱜᱮ ᱟᱹᱫᱤᱵᱟᱹᱥᱤ ᱥᱚᱢᱟᱡᱽ, ᱰᱟᱹᱱᱮᱢ ᱧᱩᱢ ᱞᱮᱠᱷᱟᱡ ᱜᱮ ᱥᱟᱱᱛᱟᱲ ᱥᱚᱢᱟᱡᱽ, ᱦᱟᱺᱰᱤᱢ ᱧᱩᱢ ᱞᱮᱠᱷᱟᱡ ᱜᱮ ᱥᱟᱱᱛᱟᱲ ᱥᱚᱢᱟᱡᱽ, ᱦᱟᱺᱰᱤᱢ ᱧᱩᱢ ᱞᱮᱠᱷᱟᱡ ᱜᱮ ᱟᱹᱫᱤᱵᱟᱹᱥᱤ ᱥᱚᱢᱟᱡᱽ᱾ ᱢᱮᱱᱠᱷᱟᱱ ᱪᱮᱫᱟᱜ? ᱛᱚ ᱚᱱᱟ ᱞᱟᱹᱜᱤᱫ ᱟᱯᱮ ᱞᱮᱠᱟᱱ ᱢᱤᱰᱤᱭᱟ ᱠᱚ, ᱢᱟᱱᱮ ᱟᱞᱮ ᱞᱮᱠᱟᱱ ᱢᱤᱰᱤᱭᱟ ᱠᱚ ᱫᱚᱨᱠᱟᱨᱚᱜ ᱠᱟᱱᱟ ᱥᱟᱶᱛᱟ ᱥᱚᱢᱟᱡᱽ ᱥᱟᱸᱜᱷᱟᱨ ᱞᱟᱹᱜᱤᱫ, ᱟᱨ ᱟᱯᱮ ᱫᱤᱥᱚᱢ ᱦᱚᱲ ᱠᱚ ᱱᱚᱝᱠᱟᱱᱟᱜ ᱠᱟᱛᱷᱟ ᱠᱚ ᱛᱩᱢᱟᱹᱞ ᱞᱟᱹᱜᱤᱫ᱾ ᱛᱚ ᱚᱱᱟ ᱞᱟᱹᱜᱤᱫ ᱱᱚᱣᱟ ᱵᱟᱱᱟᱨ ᱥᱟᱶᱛᱟ ᱮᱵᱷᱮᱱ ᱤᱭᱩᱴᱩᱵᱽ ᱪᱮᱱᱮᱞ ᱥᱟᱶᱛᱮ ᱴᱤᱵᱷᱤ ᱫᱤᱥᱚᱢ ᱵᱚᱱ ᱥᱟᱵᱥᱠᱨᱟᱭᱤᱵ ᱢᱟ ᱟᱨ ᱵᱚᱱ ᱥᱟᱯᱳᱨᱴ ᱢᱟ, ᱟᱨ ᱛᱚᱸᱜᱮ ᱜᱮᱵᱚᱱ ᱛᱟᱦᱮᱱ ᱢᱟ ᱱᱚᱣᱟ ᱨᱤᱯᱳᱨᱴ ᱢᱩᱪᱟᱹᱫ ᱫᱷᱟᱹᱵᱤᱡ ᱪᱮᱫ ᱞᱤᱧ ᱛᱩᱢᱟᱹᱞ ᱟᱵᱚᱱ ᱠᱟᱱᱟ ᱢᱮᱱᱛᱮ᱾ ᱪᱟᱞᱟᱣ ᱪᱟᱞᱟᱣ ᱛᱮ ᱱᱚᱣᱟ ᱠᱟᱛᱷᱟᱧ ᱞᱟᱹᱭ ᱛᱚᱨᱟᱭᱟ ᱨᱟᱢᱞᱟᱞ, ᱟᱵᱚᱨᱮᱱ ᱡᱟᱦᱟᱸᱭ ᱱᱟᱯᱟᱭ ᱱᱟᱯᱟᱭ ᱦᱟᱯᱲᱟᱜ ᱦᱟᱯᱲᱟᱜ ᱯᱨᱚᱥᱟᱥᱚᱱ ᱠᱚᱨᱮ ᱢᱮᱱᱟᱜ ᱯᱮᱭᱟ, ᱯᱩᱞᱤᱥ ᱨᱮ ᱢᱮᱱᱟᱜ ᱯᱮᱭᱟ, ᱩᱠᱤᱞ ᱠᱟᱱᱟ ᱯᱮ, ᱵᱮᱨᱤᱥᱴᱟᱨ ᱠᱟᱱᱟ ᱯᱮ, ᱱᱩᱠᱩ ᱡᱟᱦᱟᱸᱭ ᱠᱚᱠᱚ ᱪᱟᱞᱟᱣ ᱮᱱᱟ, ᱱᱩᱠᱩ ᱠᱚ ᱢᱩᱫᱽᱨᱮ ᱟᱹᱰᱤ ᱦᱚᱲ ᱜᱮ ᱯᱟᱞᱮ ᱥᱟᱹᱨᱤ ᱥᱟᱹᱨᱤ ᱫᱚ ᱵᱟᱠᱚ ᱫᱳᱥᱤᱭᱟ, ᱮᱱᱛᱮ ᱨᱮᱦᱚᱸ ᱫᱳᱥ ᱨᱮᱠᱚ ᱠᱷᱟᱸᱡᱚᱭᱮᱱᱟ᱾ ᱚᱠᱚᱭ ᱠᱷᱟᱹᱛᱤᱨ, ᱪᱮᱫ ᱠᱷᱟᱹᱛᱤᱨ, ᱱᱚᱣᱟ ᱫᱚ ᱟᱯᱮ ᱦᱚᱸ ᱢᱮᱫ ᱞᱩᱛᱩᱨᱟᱜ ᱯᱮ, ᱟᱞᱮ ᱠᱚᱦᱚᱸ ᱢᱮᱱᱟᱜ ᱞᱮᱭᱟ ᱥᱚᱸᱜᱮ ᱨᱮ᱾ ᱢᱟ ᱮᱱᱠᱷᱟᱱ ᱱᱚᱣᱟ ᱟᱛᱳ ᱨᱮ ᱡᱟᱦᱟᱸᱭ ᱦᱚᱲ ᱠᱚ ᱢᱮᱱᱟᱜ ᱯᱮᱭᱟ, ᱟᱯᱮ ᱥᱟᱱᱟᱢ ᱠᱚᱜᱮ ᱟᱹᱞᱤᱧ ᱴᱤᱵᱷᱤ ᱫᱤᱥᱚᱢ ᱥᱟᱶᱛᱮ ᱥᱟᱶᱛᱟ ᱮᱵᱷᱮᱱ ᱱᱩᱱᱟᱹᱜ ᱱᱟᱯᱟᱭ ᱜᱚᱲᱚ ᱯᱮ ᱮᱢᱟᱫ ᱞᱤᱧᱟ, ᱢᱮᱱᱫᱚ ᱥᱟᱹᱨᱤ ᱠᱟᱛᱷᱟ ᱩᱪᱷᱟᱹᱱ ᱞᱟᱹᱜᱤᱫ ᱫᱟᱣ ᱯᱮ ᱮᱢᱟᱫ ᱞᱤᱧᱟ, ᱚᱱᱟ ᱠᱷᱟᱹᱛᱤᱨ ᱛᱮ ᱱᱩᱠᱩ ᱫᱤᱥᱚᱢ ᱨᱮᱱ, ᱢᱮᱱᱫᱚ ᱱᱚᱣᱟ ᱟᱛᱳ ᱨᱮᱱ ᱥᱟᱱᱟᱢ ᱫᱟᱹᱭ ᱛᱟᱠᱚ, ᱢᱟᱹᱭ ᱛᱟᱠᱚ, ᱟᱹᱞᱤᱧ ᱯᱟᱦᱴᱟ ᱥᱮᱫ ᱠᱷᱚᱱ ᱡᱚᱦᱟᱨ᱾ ᱦᱳᱭ, ᱮᱠᱟᱞ ᱥᱟᱹᱨᱤ ᱠᱟᱛᱷᱟ ᱠᱟᱱᱟ᱾ ᱢᱩᱪᱟᱹᱫ ᱨᱮ ᱢᱤᱫᱴᱮᱱ ᱠᱟᱛᱷᱟ ᱜᱮ ᱥᱟᱶᱛᱟ ᱮᱵᱷᱮᱱ ᱟᱨ ᱴᱤᱵᱷᱤ ᱫᱤᱥᱚᱢ ᱠᱷᱚᱱ ᱱᱚᱣᱟ ᱜᱮ ᱢᱮᱢᱮᱱ ᱥᱟᱱᱟᱣᱟ, ᱧᱮᱞ ᱟᱠᱟᱫ ᱠᱚᱣᱟ ᱵᱚᱱ ᱡᱟᱦᱟᱸ ᱫᱚ ᱡᱤᱵᱽ ᱡᱤᱭᱟᱹᱞᱤ ᱠᱟᱱᱟ ᱠᱚ, ᱛᱟᱹᱨᱩᱵ ᱛᱟᱹᱨᱩᱵᱟᱜ ᱡᱤᱞ ᱵᱟᱭ ᱡᱚᱢᱟ, ᱢᱮᱱᱠᱷᱟᱱ ᱥᱟᱱᱛᱟᱲ ᱦᱩᱭ ᱠᱟᱛᱮᱫ ᱟᱡ ᱨᱮᱱ ᱦᱚᱯᱚᱱ ᱮᱨᱟ ᱢᱤᱥᱨᱟ, ᱟᱡ ᱨᱮᱱ ᱡᱟᱶᱟᱭ ᱜᱚᱢᱠᱮ, ᱟᱡ ᱨᱮᱱ ᱫᱟᱹᱭ ᱫᱟᱫᱟ, ᱟᱡ ᱨᱮᱱ ᱮᱸᱜᱟᱛ ᱟᱯᱟᱛ ᱦᱚᱸ ᱵᱟᱠᱚ ᱩᱨᱩᱢᱮᱫ ᱠᱚᱣᱟ, ᱡᱟᱦᱟᱸ ᱫᱚ ᱱᱮᱥᱟ ᱠᱷᱟᱹᱛᱤᱨ, ᱦᱟᱺᱰᱤ ᱠᱷᱟᱹᱛᱤᱨ᱾ ᱛᱚ ᱚᱱᱟ ᱞᱟᱹᱜᱤᱫ ᱱᱚᱣᱟ ᱡᱟᱦᱟᱸ ᱦᱚᱨᱤᱥᱚᱨᱟ ᱟᱛᱳ ᱨᱮᱱ ᱥᱟᱱᱟᱢ ᱦᱚᱲ ᱟᱯᱮ ᱞᱤᱧ ᱟᱨᱫᱟᱥ ᱟᱯᱮᱭᱟ, ᱱᱚᱣᱟ ᱜᱨᱟᱣᱩᱱᱰ ᱡᱤᱨᱳ ᱠᱷᱚᱱᱟᱜ ᱟᱹᱞᱤᱧ ᱵᱟᱨᱭᱟ ᱢᱤᱰᱤᱭᱟ ᱯᱟᱥᱴᱟ ᱥᱮᱱ ᱠᱷᱚᱱ ᱡᱟᱦᱟᱱᱟᱜ ᱜᱮᱵᱚᱱ ᱠᱟᱹᱭᱡᱟᱹ ᱠᱟᱹᱯᱟᱹᱨᱤ ᱥᱟᱱᱛᱟᱲ ᱛᱟᱞᱟᱨᱮ ᱛᱟᱦᱮᱱ ᱜᱮᱭᱟ, ᱥᱟᱶᱛᱟ ᱵᱷᱤᱛᱤᱨ ᱨᱮᱦᱚᱸ ᱛᱟᱦᱮᱱ ᱜᱮᱭᱟ, ᱢᱮᱱᱠᱷᱟᱱ ᱜᱩᱡᱩᱜ ᱦᱟᱹᱵᱤᱡ ᱫᱚ ᱟᱞᱚ ᱦᱩᱭᱩᱜ ᱢᱟ ᱟᱨ ᱟᱸᱫᱷᱟ ᱯᱟᱹᱛᱭᱟᱹᱣ ᱠᱷᱚᱱ ᱥᱟᱦᱟ ᱨᱮᱵᱚᱱ ᱛᱟᱦᱮᱱ ᱢᱟ᱾ ᱢᱤᱫᱴᱟᱝ ᱠᱟᱛᱷᱟ ᱢᱮᱱᱟᱜᱼᱟ ᱨᱟᱢᱞᱟᱞ, ᱡᱚᱢᱟᱵᱚᱱ ᱧᱩᱭᱟᱵᱚᱱ ᱨᱟᱹᱥᱠᱟᱹ ᱨᱮᱵᱚᱱ ᱛᱟᱦᱮᱱᱟ, ᱥᱤᱛᱟᱹ ᱱᱟᱞᱟ ᱨᱮᱱᱟᱜ ᱫᱟᱜ ᱵᱚᱱ ᱧᱩᱭᱟ, ᱢᱮᱱᱠᱷᱟᱱ ᱱᱚᱣᱟ ᱫᱚ ᱚᱠᱟ ᱴᱷᱮᱱ ᱪᱚ ᱟᱫ ᱮᱱ ᱜᱮᱭᱟ ᱨᱟᱢᱞᱟᱞ᱾ ᱚᱱᱟ ᱠᱷᱟᱹᱛᱤᱨ ᱛᱮ ᱫᱤᱥᱚᱢ ᱨᱮ ᱡᱟᱠᱟᱛ ᱨᱮᱱ ᱥᱟᱱᱟᱢ ᱟᱵᱚᱨᱮᱱ ᱥᱩᱵᱩᱫᱤᱭᱟᱹ ᱥᱟᱱᱛᱟᱲ ᱵᱚᱭᱦᱟ ᱢᱮᱱᱫᱚ ᱟᱹᱫᱤᱵᱟᱹᱥᱤ ᱵᱚᱭᱦᱟ ᱠᱚ, ᱚᱱᱟ ᱜᱮᱞᱤᱧ ᱱᱮᱦᱚᱨ ᱟᱵᱚᱱ ᱠᱟᱱᱟ ᱡᱮ ᱟᱫᱚ ᱟᱞᱚ ᱱᱚᱣᱟ ᱜᱮ ᱢᱩᱪᱟᱹᱫ ᱦᱩᱭᱩᱜ ᱢᱟ᱾ ᱱᱚᱝᱠᱟᱱ ᱠᱷᱚᱵᱚᱨ ᱠᱚ ᱟᱹᱞᱤᱧ ᱦᱚᱸ ᱯᱟᱥᱱᱟᱣ ᱫᱚ ᱵᱟᱝ ᱥᱟᱱᱟ ᱞᱤᱧᱟ᱾ ᱪᱮᱫᱟᱜ ᱵᱟᱝᱢᱟ ᱟᱹᱞᱤᱧ ᱦᱚᱸ ᱟᱵᱚᱱᱟᱜ ᱥᱟᱱᱛᱟᱲ ᱥᱟᱶᱛᱟ ᱨᱮᱱ ᱮᱸᱜᱟᱛ ᱟᱯᱟᱛ ᱨᱮᱱ ᱦᱚᱯᱚᱱ ᱠᱟᱱᱟᱞᱤᱧ, ᱡᱟᱦᱟᱸᱭ ᱨᱮᱱ ᱢᱤᱥᱨᱟᱛ ᱨᱮᱱ ᱫᱟᱫᱟ ᱠᱟᱱᱟᱞᱤᱧ, ᱵᱚᱭᱦᱟ ᱠᱟᱱᱟᱞᱤᱧ᱾ ᱢᱮᱫ ᱫᱟᱜ ᱟᱞᱚ ᱡᱚᱨᱚᱜ ᱢᱟ, ᱡᱤᱣᱤ ᱫᱚ ᱟᱞᱚ ᱞᱚᱜ ᱢᱟ᱾ ᱦᱳᱭ, ᱢᱟ ᱟᱭᱢᱟ ᱜᱟᱱ ᱠᱟᱛᱷᱟ ᱞᱤᱧ ᱛᱩᱢᱟᱹᱞᱟᱫ ᱵᱚᱱᱟ᱾ ᱛᱟᱭᱚᱢ ᱫᱟᱨᱟᱢ ᱡᱩᱫᱤ ᱱᱚᱝᱠᱟᱱᱟᱜ ᱟᱨᱚ ᱡᱟᱦᱟᱱᱟᱜ ᱛᱟᱦᱮᱱᱟ ᱱᱚᱣᱟ ᱦᱚᱨᱤᱥᱚᱨᱟ ᱟᱹᱛᱩ ᱨᱮᱱᱟᱜ, ᱥᱟᱶᱛᱟ ᱮᱵᱷᱮᱱ ᱟᱨ ᱴᱤᱵᱷᱤ ᱫᱤᱥᱚᱢ ᱡᱚᱲᱟᱣ ᱠᱤᱱ ᱛᱟᱦᱮᱱᱟ᱾ ᱟᱨ ᱱᱚᱣᱟ ᱵᱟᱱᱟᱨ ᱪᱮᱱᱮᱞ ᱵᱚᱱ ᱥᱟᱵᱥᱠᱨᱟᱭᱤᱵ ᱢᱟ᱾ ᱢᱩᱪᱟᱹᱫ ᱨᱮ ᱫᱚᱦᱲᱟ ᱛᱮ ᱵᱟᱱᱟ ᱦᱚᱲ, ᱵᱟᱱᱟᱨ ᱪᱮᱱᱮᱞ ᱠᱷᱚᱱ ᱞᱤᱧ ᱟᱨᱫᱟᱥᱚᱜ ᱠᱟᱱᱟ, ᱠᱟᱨᱚᱱ ᱱᱚᱝᱠᱟᱱᱟᱜ ᱨᱤᱯᱳᱨᱴ ᱛᱩᱢᱟᱹᱞ ᱞᱟᱹᱜᱤᱫ ᱥᱟᱺᱜᱤᱧ ᱫᱤᱥᱚᱢ ᱠᱷᱚᱱ ᱞᱤᱧ ᱥᱚᱦᱚᱨ ᱥᱮᱴᱮᱨ ᱟᱠᱟᱱᱟ, ᱢᱮᱱᱠᱷᱟᱱ ᱱᱚᱝᱠᱟ ᱡᱮᱢᱚᱱ ᱟᱫᱚ ᱱᱚᱣᱟ ᱨᱤᱯᱳᱨᱴ ᱵᱟᱝ ᱥᱚᱫᱚᱨᱚᱜ ᱢᱟ, ᱱᱚᱝᱠᱟᱱᱟᱜ ᱟᱵᱚᱣᱟᱜ ᱟᱸᱫᱷᱟ ᱯᱟᱹᱛᱭᱟᱹᱣ ᱨᱮᱱᱟᱜ ᱡᱟᱦᱟᱸ ᱜᱷᱚᱴᱚᱱᱟ ᱠᱚ ᱵᱟᱝ ᱥᱚᱫᱚᱨᱚᱜ ᱢᱟ, ᱱᱚᱣᱟ ᱜᱮ ᱵᱟᱱᱟᱨ ᱪᱮᱱᱮᱞ ᱯᱟᱦᱴᱟ ᱥᱮᱱ ᱠᱷᱚᱱ ᱞᱤᱧ ᱟᱨᱫᱟᱥᱮᱜᱼᱟ᱾ ᱦᱳᱭ, ᱢᱟ ᱱᱤᱛᱚᱜ ᱡᱟᱦᱟᱸ ᱛᱤᱱᱟᱹᱜ ᱵᱚᱱ ᱧᱮᱞᱮᱫ ᱱᱚᱣᱟ ᱴᱤᱵᱷᱤ ᱫᱤᱥᱚᱢ ᱟᱨ ᱵᱚᱱ ᱯᱷᱚᱞᱳᱭᱮᱫ ᱱᱚᱣᱟ ᱥᱟᱶᱛᱟ ᱮᱵᱷᱮᱱ, ᱥᱟᱱᱟᱢ ᱠᱚᱜᱮ ᱥᱟᱺᱜᱤᱧ ᱠᱷᱚᱱᱟᱜ ᱜᱮ ᱟᱹᱰᱤ ᱟᱭᱢᱟ ᱜᱩᱰ ᱢᱟᱱᱟᱣ ᱥᱟᱨᱦᱟᱣ ᱟᱨ ᱞᱟᱥᱟᱲᱦᱮᱫ ᱡᱚᱦᱟᱨ ᱪᱟᱞ ᱠᱟᱛᱮ ᱱᱚᱰᱮ ᱜᱮᱞᱤᱧ ᱠᱮᱪᱮᱫᱮᱜᱼᱟ᱾ ᱡᱚᱦᱟᱨ᱾ ᱦᱳᱭ, ᱢᱟ ᱡᱚᱦᱟᱨ᱾ ᱢᱟ ᱫᱟ᱾